ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱧᱮᱞᱚᱜ ᱠᱟᱱᱟ ᱥᱟᱱᱛᱟᱲᱤ ᱢᱤᱰᱤᱭᱟ ᱠᱚ ᱤᱫᱤ ᱠᱟᱛᱮ ᱥᱮ ᱥᱟᱱᱛᱟᱲᱤ ᱡᱟᱦᱟᱸ ᱱᱤᱭᱩᱡᱽ ᱨᱤᱯᱳᱨᱴᱟᱨ ᱠᱚ ᱢᱮᱱᱟᱜ ᱠᱚᱣᱟ, ᱱᱩᱠᱩ ᱠᱚ ᱤᱫᱤ ᱠᱟᱛᱮ ᱫᱚᱢᱮ ᱛᱮᱫ ᱜᱮ ᱠᱩᱠᱞᱤ ᱛᱮᱭᱟᱨ ᱨᱟᱠᱟᱵ ᱠᱟᱱᱟ ᱡᱮ ᱢᱤᱫᱴᱟᱝ ᱱᱤᱭᱩᱡᱽ ᱨᱤᱯᱳᱨᱴᱟᱨ, ᱥᱟᱱᱛᱟᱲᱤ ᱢᱤᱫᱴᱟᱝ ᱱᱤᱭᱩᱡᱽ ᱨᱤᱯᱳᱨᱴᱟᱨ ᱪᱮᱫᱟᱜ ᱛᱮᱦᱮᱧ ᱯᱩᱞᱤᱥ ᱯᱨᱚᱥᱟᱥᱚᱱ ᱴᱷᱮᱱ ᱪᱟᱞᱟᱣ ᱠᱟᱛᱮ ᱠᱩᱠᱞᱤ ᱛᱮᱭᱟᱜ ᱵᱟᱭ ᱫᱚᱦᱚ ᱫᱟᱲᱮᱭᱟᱜ ᱠᱟᱱᱟ? ᱛᱮᱦᱮᱧ ᱢᱤᱫ ᱥᱟᱱᱛᱟᱲᱤ ᱨᱤᱯᱳᱨᱴᱟᱨ ᱪᱮᱫᱟᱜ ᱛᱮᱦᱮᱧ DM office ᱥᱮ ᱡᱟᱦᱟᱸ ᱫᱚ DM officer, ᱚᱱᱟ ᱥᱟᱶᱛᱮ ᱠᱟᱞᱮᱠᱴᱚᱨ ᱚᱯᱷᱤᱥᱟᱨ, ᱚᱱᱟ ᱥᱟᱶᱛᱮ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚ ᱢᱮᱱᱟᱜ ᱠᱚᱣᱟ, ᱱᱩᱠᱩ ᱴᱷᱮᱱ ᱪᱟᱞᱟᱣ ᱠᱟᱛᱮ ᱠᱩᱠᱞᱤ ᱛᱮᱭᱟᱜ ᱵᱟᱭ ᱨᱟᱠᱟᱵ ᱫᱟᱲᱮᱭᱟᱜ ᱠᱟᱱᱟ? ᱛᱮᱦᱮᱧ ᱡᱟᱦᱟᱸ ᱞᱮᱠᱟ ᱥᱟᱱᱛᱟᱲ ᱟᱛᱩ ᱠᱚᱨᱮ ᱧᱮᱞᱚᱜ ᱠᱟᱱᱟ, ᱱᱟᱦᱟᱪᱟᱨ ᱦᱩᱭᱩᱜ ᱠᱟᱱᱟ, ᱛᱮᱦᱮᱧ ᱧᱮᱞᱚᱜ ᱠᱟᱱᱟ ᱥᱟᱱᱛᱟᱲ ᱟᱛᱩ ᱠᱚᱨᱮᱱᱟᱜ ᱡᱟᱦᱟᱸ ᱚᱵᱚᱥᱛᱟ, ᱰᱟᱦᱟᱨ ᱠᱚ ᱴᱷᱤᱠ ᱵᱟᱹᱪᱩᱜᱼᱟ, ᱮᱡᱩᱠᱮᱥᱚᱱ ᱥᱤᱥᱴᱮᱢ ᱛᱮᱦᱮᱧ ᱚᱞᱪᱤᱠᱤ ᱵᱟᱝ ᱪᱟᱹᱞᱩᱜ ᱠᱟᱱᱟ, ᱢᱮᱱᱠᱷᱟᱱ ᱱᱚᱣᱟ ᱠᱚ ᱤᱫᱤ ᱠᱟᱛᱮ ᱛᱮᱦᱮᱧ ᱥᱟᱱᱛᱟᱞᱤ ᱢᱤᱰᱤᱭᱟ ᱠᱚ ᱥᱮ ᱥᱟᱱᱛᱟᱞᱤ ᱱᱤᱭᱩᱡᱽ ᱨᱤᱯᱳᱨᱴᱟᱨ ᱠᱚ ᱪᱮᱫᱟᱜ ᱥᱚᱨᱠᱟᱨ ᱴᱷᱮᱱ ᱠᱩᱠᱞᱤ ᱛᱮ ᱵᱟᱠᱚ ᱨᱟᱠᱟᱵ ᱫᱟᱲᱮᱭᱟᱜ ᱠᱟᱱᱟ ᱥᱮ ᱟᱠᱚᱣᱟᱜ ᱡᱟᱦᱟᱸ ᱢᱟᱭᱤᱠ ᱛᱟᱠᱚ ᱢᱮᱱᱟᱜᱼᱟ, ᱚᱱᱟ ᱢᱟᱭᱤᱠ ᱥᱟᱵ ᱠᱟᱛᱮ ᱛᱮᱦᱮᱧ collector office, DM office, officer ᱠᱚ ᱡᱟᱦᱟᱸᱭ ᱠᱚ ᱢᱮᱱᱟᱜ ᱠᱚᱣᱟ, ᱚᱱᱟ ᱥᱟᱶᱛᱮ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚ ᱢᱮᱱᱟᱜ ᱠᱚᱣᱟ, ᱱᱩᱠᱩ ᱴᱷᱮᱱ ᱠᱩᱠᱞᱤ ᱛᱮᱭᱟᱜ ᱵᱟᱠᱚ ᱨᱟᱠᱟᱵ ᱫᱟᱲᱮᱭᱟᱜ ᱠᱟᱱᱟ? ᱪᱮᱫᱟᱜ ᱵᱟᱝ ᱠᱚ ᱨᱟᱠᱟᱵ ᱫᱟᱲᱮᱭᱟᱜ ᱠᱟᱱᱟ? ᱪᱮᱫᱟᱜ ᱛᱮᱦᱮᱧ ᱥᱟᱱᱛᱟᱞᱤ ᱱᱤᱭᱩᱡᱽ ᱨᱤᱯᱳᱨᱴᱟᱨ ᱠᱚ ᱰᱮᱵᱷᱞᱚᱯ ᱵᱟᱝ ᱠᱚ ᱫᱟᱲᱮᱭᱟᱜ ᱠᱟᱱᱟ? ᱱᱚᱣᱟ ᱞᱮᱠᱟᱱᱟᱜ ᱟᱭᱢᱟ ᱜᱟᱱ ᱠᱩᱠᱞᱤ ᱛᱮᱭᱟᱜ ᱱᱤᱛ ᱨᱟᱠᱟᱵᱚᱜ ᱠᱟᱱᱟ ᱜᱚᱴᱟ ᱯᱟᱲᱟ ᱠᱷᱚᱱᱟᱜ ᱜᱮ, ᱥᱮ ᱜᱚᱴᱟ ᱠᱷᱚᱱᱟᱜ ᱜᱮ ᱧᱮᱞᱚᱜ ᱠᱟᱱᱟ ᱱᱚᱝᱠᱟᱱᱟᱜ ᱠᱩᱠᱞᱤ ᱛᱮᱭᱟᱜ ᱧᱟᱢ ᱜᱮᱭᱟ᱾ ᱮᱱᱠᱷᱟᱱ ᱛᱮᱦᱮᱧ ᱱᱚᱣᱟ ᱠᱚ ᱤᱫᱤ ᱠᱟᱛᱮ ᱜᱮᱵᱚᱱ ᱠᱟᱛᱷᱟᱜᱼᱟ, ᱟᱨ ᱛᱮᱦᱮᱧ ᱱᱚᱣᱟ ᱠᱚ ᱤᱫᱤ ᱠᱟᱛᱮ ᱜᱮ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱦᱳ ᱥᱟᱱᱛᱟᱲ ᱨᱤᱱᱤᱡ ᱱᱤᱭᱩᱡᱽ ᱮᱝᱠᱟᱨ ᱨᱚᱢᱮᱥ ᱥᱚᱨᱮᱱ ᱜᱚᱝᱠᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱨᱚᱢᱮᱥ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱹᱰᱤ ᱟᱹᱰᱤ ᱥᱟᱨᱦᱟᱣ, ᱡᱚᱦᱟᱨ ᱜᱮ ᱢᱟ ᱥᱟᱱᱟᱢ ᱧᱮᱧᱮᱞᱤᱭᱟᱹ ᱠᱚ᱾ ᱮᱠᱟᱞ, ᱮᱱᱠᱷᱟᱱ ᱱᱤᱛ ᱡᱟᱦᱟᱸ ᱞᱮᱠᱟ ᱧᱮᱞᱚᱜ ᱠᱟᱱᱟ, ᱟᱵᱚ ᱥᱟᱱᱛᱟᱲ ᱢᱤᱰᱤᱭᱟ ᱠᱚ ᱞᱟᱦᱟ ᱥᱮᱱ ᱵᱟᱠᱚ ᱥᱮᱱ ᱫᱟᱲᱮᱭᱟᱜ ᱠᱟᱱ ᱛᱟᱵᱚᱱᱟ, ᱥᱮ ᱥᱟᱱᱛᱟᱲ ᱢᱤᱰᱤᱭᱟ ᱦᱟᱸᱜ ᱡᱟᱦᱟᱸ ᱞᱮᱠᱟ ᱠᱟᱹᱢᱤ ᱦᱚᱨᱟ, ᱚᱱᱟ ᱞᱟᱦᱟ ᱥᱮᱱ ᱵᱟᱝ ᱧᱮᱞᱚᱜ ᱠᱟᱱᱟ᱾ ᱡᱟᱦᱟᱸ ᱞᱮᱠᱟ ᱟᱵᱚ ᱵᱚᱱ ᱧᱮᱞ ᱞᱮᱠᱷᱟᱱ ᱢᱮᱱ ᱥᱴᱨᱤᱢ ᱢᱤᱰᱤᱭᱟ ᱠᱚ ᱯᱩᱞᱤᱥ ᱴᱷᱮᱱ, ᱯᱨᱚᱥᱟᱥᱚᱱ ᱴᱷᱮᱱ, ᱚᱱᱟ ᱥᱟᱶᱛᱮ ᱡᱟᱦᱟᱸ ᱞᱮᱠᱟ ᱱᱮᱛᱟ ᱠᱚ ᱢᱮᱱᱟᱜ ᱠᱚᱣᱟ, ᱱᱩᱠᱩ ᱴᱷᱮᱱ ᱠᱩᱠᱞᱤ ᱠᱚᱠᱚ ᱫᱚᱦᱚ ᱫᱟᱲᱮᱭᱟᱜᱼᱟ᱾ ᱢᱮᱱᱠᱷᱟᱱ ᱟᱵᱚᱨᱮᱱ ᱛᱮᱦᱮᱧ ᱥᱟᱱᱛᱟᱲᱤ ᱢᱤᱰᱤᱭᱟ ᱮᱱᱠᱷᱟᱱ ᱜᱨᱟᱣᱩᱱᱰ ᱞᱮᱵᱮᱞ ᱨᱮᱢᱟ ᱟᱹᱰᱤ ᱵᱮᱥ ᱠᱚ ᱠᱟᱹᱢᱤ ᱠᱟᱱᱟ, ᱚᱱᱟ ᱞᱟᱹᱜᱤᱫ ᱛᱮ ᱥᱟᱨᱦᱟᱣ᱾ ᱢᱮᱱᱠᱷᱟᱱ ᱡᱩᱢᱤᱫᱚᱜ ᱟᱠᱚ ᱪᱤᱠᱟᱹ ᱞᱮᱠᱟᱛᱮ, ᱪᱤᱠᱟᱹ ᱞᱮᱠᱟᱛᱮ ᱠᱚ ᱮᱰᱵᱷᱟᱱᱥᱚᱜᱼᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱮᱱᱠᱷᱟᱱ ᱮᱦᱚᱵ ᱠᱩᱠᱞᱤ ᱞᱮᱠᱟᱛᱤᱧ ᱫᱚᱦᱚᱭᱟ, ᱛᱮᱦᱮᱧ ᱡᱟᱦᱟᱸ ᱞᱮᱠᱟ ᱥᱟᱱᱛᱟᱲᱤ ᱢᱤᱰᱤᱭᱟ ᱠᱚᱠᱚ ᱠᱟᱹᱢᱤ ᱠᱟᱱ ᱛᱟᱵᱚᱱᱟ, ᱟᱹᱰᱤ ᱱᱟᱯᱟᱭ ᱠᱟᱱᱟ, ᱢᱮᱱᱠᱷᱟᱱ ᱱᱩᱠᱩ ᱟᱜᱟᱢ ᱰᱟᱦᱟᱨ ᱥᱮᱱ ᱪᱤᱠᱟᱹ ᱛᱮᱠᱚ ᱞᱟᱦᱟᱜᱼᱟ ᱟᱨ ᱵᱮᱥ ᱪᱤᱠᱟᱹ ᱛᱮᱠᱚ ᱠᱟᱹᱢᱤ ᱫᱟᱲᱮᱭᱟᱜᱼᱟ? ᱱᱤᱛᱚᱜ ᱧᱮᱞ ᱵᱤᱱ, ᱟᱵᱚ ᱢᱤᱰᱤᱭᱟ ᱵᱷᱤᱛᱤᱨ ᱨᱮ ᱢᱤᱫᱴᱟᱝ ᱡᱟᱦᱟᱸ ᱪᱮᱱᱮᱞ ᱚᱰᱚᱠ ᱞᱮᱱᱟ, ᱦᱮᱸ ᱥᱮ, ᱴᱨᱟᱭᱤᱵᱽ ᱴᱤᱵᱷᱤ, ᱚᱱᱟ ᱵᱟᱹᱭ ᱵᱟᱹᱭ ᱛᱮ ᱱᱤᱛᱚᱝ ᱠᱚ, ᱢᱟᱱᱮ, ᱵᱟᱹᱭ ᱵᱟᱹᱭ ᱛᱮᱠᱚ ᱵᱚᱱᱫ ᱮᱫ ᱞᱮᱠᱟ ᱧᱮᱞᱚᱜ ᱠᱟᱱᱟ᱾ ᱚᱸᱰᱮ ᱥᱟᱱᱛᱟᱲᱤ ᱱᱤᱭᱩᱡᱽ ᱟᱨ ᱩᱱᱟᱹᱝ ᱵᱟᱭ ᱚᱰᱚᱠᱚᱜ ᱠᱟᱱᱟ᱾ ᱟᱨ ᱢᱤᱫᱴᱟᱝ ᱡᱩᱫᱤ ᱵᱚᱱ ᱧᱮᱞᱟ, ᱢᱮᱱᱠᱷᱟᱱ ᱳᱰᱤᱥᱟ ᱨᱮ ᱢᱤᱫᱴᱟᱝ ᱢᱮᱱᱟᱜᱼᱟ, ᱡᱟᱦᱟᱸ ᱫᱚ ᱟᱡᱟᱜ ᱢᱤᱫᱴᱟᱝ ᱯᱨᱳᱜᱨᱟᱢ ᱮ ᱪᱟᱹᱞᱩᱭᱮᱫ ᱛᱟᱦᱮᱸᱫ, ᱦᱮᱸ ᱪᱮ? ᱚᱱᱟ ᱦᱚᱸ ᱛᱟᱞᱟᱨᱮ ᱰᱮᱞᱤ ᱰᱮᱞᱤ ᱪᱟᱹᱞᱩᱜ ᱠᱟᱱ ᱛᱟᱦᱮᱸᱫ, ᱟᱨᱦᱚᱸ ᱛᱟᱞᱟᱨᱮ ᱢᱤᱫ ᱥᱚᱯᱛᱟ ᱨᱮ ᱢᱤᱫ ᱫᱷᱟᱣ ᱚᱱᱠᱟ ᱪᱟᱹᱞᱩᱜ ᱠᱟᱱ ᱛᱟᱦᱮᱸᱫ, ᱚᱱᱟ ᱦᱚᱸ ᱢᱟᱱᱮ ᱚᱴᱠᱟᱣ ᱚᱴᱠᱟᱣ ᱛᱮ ᱪᱟᱹᱞᱩᱜ ᱠᱟᱱᱟ, ᱢᱮᱱᱠᱷᱟᱱ ᱩᱱᱟᱹᱝ ᱠᱮᱴᱮᱡ ᱥᱟᱺᱦᱤᱡ ᱢᱤᱰᱤᱭᱟ ᱟᱵᱚ ᱵᱷᱤᱛᱤᱨ ᱨᱮ ᱱᱤᱛᱚᱝ ᱵᱟᱭ ᱧᱮᱞ ᱧᱟᱢ ᱟᱠᱟᱱᱟ᱾ ᱟᱨ ᱵᱟᱫ ᱵᱟᱹᱠᱤ ᱡᱟᱦᱟᱸ ᱠᱚ ᱛᱟᱦᱮᱸᱭᱮᱱᱟ, ᱱᱩᱠᱩ ᱡᱮᱛᱮ ᱥᱳᱥᱟᱞ ᱢᱤᱰᱤᱭᱟ ᱠᱚ, ᱤᱭᱩᱴᱩᱵᱟᱨ ᱠᱚ, ᱯᱷᱮᱥᱵᱩᱠ ᱠᱚᱨᱮ ᱠᱚ ᱞᱟᱭᱤᱵᱷ ᱮᱜᱼᱟ, ᱯᱷᱮᱥᱵᱩᱠ ᱨᱮᱠᱚ ᱨᱤᱯᱳᱨᱴᱤᱝ ᱮᱜᱼᱟ, ᱦᱮᱸ ᱪᱮ? ᱟᱨ ᱡᱩᱫᱤ ᱢᱟᱜᱟᱡᱤᱱ ᱵᱚ ᱧᱮᱞᱟ, ᱢᱮᱱᱠᱷᱟᱱ ᱵᱟᱹᱱᱩᱜ ᱟᱠᱟᱫᱼᱟ ᱟᱵᱚᱣᱟᱜ ᱢᱟᱜᱟᱡᱤᱱ ᱦᱚᱸ᱾ ᱛᱟᱦᱮᱸ ᱠᱟᱱ ᱜᱮᱭᱟ ᱢᱤᱫᱴᱟᱝ ᱠᱷᱚᱵᱚᱨ ᱠᱟᱜᱚᱡᱽ ᱠᱚ ᱚᱰᱚᱠᱮᱫ ᱛᱟᱦᱮᱸᱫ, ᱚᱱᱟ ᱦᱚᱸ ᱵᱟᱭ ᱠᱚᱱᱴᱤᱱᱤᱭᱩ ᱫᱟᱲᱮᱭᱟᱫᱟ᱾ ᱟᱞᱮ ᱳᱰᱤᱥᱟ ᱨᱮ ᱟᱨ ᱢᱤᱫᱴᱟᱝ ᱯᱮᱯᱟᱨ ᱛᱟᱦᱮᱸ ᱠᱟᱱᱟ, ᱡᱟᱦᱟᱸ ᱫᱚ ᱢᱟᱜᱟᱡᱤᱱ, ᱚᱱᱟ ᱦᱚᱸ ᱩᱱᱟᱹᱝ ᱦᱚᱲ ᱵᱷᱤᱛᱤᱨ ᱨᱮ ᱯᱨᱚᱪᱚᱞᱤᱛ ᱵᱟᱹᱱᱩᱜᱼᱟ, ᱪᱮ ᱦᱚᱲ ᱵᱷᱤᱛᱤᱨ ᱨᱮ ᱵᱟᱭ ᱯᱟᱥᱱᱟᱣ ᱟᱠᱟᱱᱟ᱾ ᱦᱮᱸ ᱪᱮ, ᱯᱷᱟᱹᱜᱩᱱ ᱢᱮᱱᱛᱮ ᱡᱟᱦᱟᱸ ᱠᱚ ᱚᱰᱚᱠᱮᱜᱼᱟ, ᱚᱱᱟ ᱦᱚᱸ ᱩᱱᱟᱹᱝ ᱯᱟᱥᱱᱟᱣ ᱵᱟᱹᱱᱩᱜᱼᱟ᱾ ᱢᱮᱱᱠᱷᱟᱱ ᱱᱤᱛᱚᱝ ᱡᱟᱦᱟᱸ ᱛᱤᱱᱟᱹᱝ ᱟᱵᱚ ᱡᱩᱫᱤ ᱵᱚᱱ ᱧᱮᱞᱟ, ᱢᱤᱰᱤᱭᱟ ᱵᱟᱞᱟ ᱠᱚ ᱵᱤᱥᱛᱤ ᱛᱮ ᱵᱤᱥᱛᱤ ᱥᱳᱥᱟᱞ ᱢᱤᱰᱤᱭᱟ ᱨᱮᱱ ᱨᱤᱯᱳᱨᱴᱚᱨ ᱠᱚ ᱡᱟᱦᱟᱸᱭ ᱠᱚ ᱛᱟᱦᱮᱱ ᱠᱟᱱᱟ, ᱱᱩᱠᱩ ᱜᱮ ᱵᱤᱥᱛᱤ ᱠᱚ ᱧᱮᱞ ᱧᱟᱢᱚᱜ ᱠᱟᱱᱟ᱾ ᱤᱭᱩᱴᱩᱵᱟᱨ ᱠᱚ, ᱯᱷᱮᱥᱵᱩᱠ ᱨᱮᱠᱚ ᱞᱟᱭᱤᱵᱷ ᱮᱜᱼᱟ ᱱᱩᱠᱩ ᱠᱚ᱾ ᱢᱮᱱᱠᱷᱟᱱ ᱱᱚᱣᱟ ᱡᱟ ᱢᱤᱰᱤᱭᱟ ᱢᱤᱢᱤᱫᱴᱟᱝ ᱤᱱᱰᱤᱵᱷᱤᱡᱩᱣᱟᱞᱤ ᱞᱮᱠᱟᱛᱮ ᱪᱟᱞᱟᱜ ᱠᱟᱱᱟ, ᱦᱮᱸ ᱥᱮ ᱵᱟᱝ? ᱟᱵᱚ ᱢᱟᱱᱮ ᱡᱩᱫᱤ ᱵᱚᱱ ᱧᱮᱞᱟ, ᱟᱵᱚ ᱢᱟᱨᱟᱝ ᱫᱷᱟᱨᱟ ᱧᱮᱞ ᱧᱟᱢᱚᱜ ᱠᱟᱱᱟ, ᱢᱮᱱᱠᱷᱟᱱ ᱟᱹᱫᱤᱢ ᱡᱩᱢᱤᱫ ᱱᱤᱭᱩᱡᱽ ᱧᱮᱞᱚᱜᱚᱜ ᱠᱟᱱᱟ, ᱟᱨᱦᱚᱸ ᱛᱤᱱᱟᱹᱜ ᱜᱟᱱ ᱢᱮᱱᱟᱜ ᱟᱠᱟᱫ ᱜᱮᱭᱟ, ᱟᱹᱵᱤᱱᱟᱜ ᱦᱩᱭᱱᱟ᱾ ᱱᱚᱣᱟ ᱠᱚ ᱩᱱᱟᱹᱝ ᱟᱵᱚ ᱡᱟᱦᱟᱸ ᱵᱚ ᱨᱤᱯᱳᱨᱴᱤᱝ ᱮᱜᱼᱟ, ᱱᱚᱣᱟ ᱢᱟ ᱢᱤᱫᱴᱟᱝ ᱢᱮᱥᱮᱡᱽ ᱢᱟ ᱵᱚ ᱮᱢᱟ ᱠᱚ ᱠᱟᱱ ᱜᱮᱭᱟ, ᱟᱫᱚ ᱱᱚᱰᱮ ᱢᱤᱫᱴᱟᱝ ᱱᱚᱝᱠᱟ ᱜᱷᱚᱴᱚᱱ ᱦᱩᱭᱱᱟ ᱢᱮᱱᱛᱮ, ᱦᱮᱸ ᱥᱮ? ᱚᱱᱟ ᱢᱮᱥᱮᱡᱽ ᱫᱚᱵᱚ ᱮᱢ ᱫᱟᱲᱮᱭᱟᱠᱚ ᱠᱟᱱ ᱜᱮᱭᱟ ᱮᱠᱞᱟ ᱨᱮᱦᱚᱸ᱾ ᱢᱮᱱᱠᱷᱟᱱ ᱢᱤᱫᱴᱟᱝ ᱡᱟᱦᱟᱸ ᱞᱮᱠᱟ ᱟᱵᱚ ᱮᱴᱟᱜ ᱢᱤᱰᱤᱭᱟ ᱠᱚ, ᱢᱮᱱᱫᱚ ᱟᱠᱚ ᱡᱟᱦᱟᱱᱟᱜ ᱜᱮ ᱥᱚᱢᱚᱥᱭᱟ ᱦᱩᱭᱱᱟ, ᱥᱚᱸᱜᱮ ᱢᱟᱭᱤᱠ ᱥᱟᱵ ᱠᱟᱛᱮ ᱠᱚᱞᱮᱠᱴᱚᱨ ᱴᱷᱮᱱ ᱠᱚ ᱪᱟᱞᱟᱜ ᱠᱟᱱᱟ, ᱰᱤᱥᱤ ᱴᱷᱮᱱ ᱠᱚ ᱪᱟᱞᱟᱜ ᱠᱟᱱᱟ, ᱪᱮ ᱵᱤᱰᱤᱳ ᱴᱷᱮᱱ, ᱥᱤᱳ ᱴᱷᱮᱱ ᱠᱚ ᱪᱟᱞᱟᱜ ᱠᱟᱱᱟ, ᱢᱟᱭᱤᱠ ᱥᱟᱵ ᱠᱟᱛᱮ ᱠᱚ ᱩᱫᱩᱜ ᱟᱭ ᱠᱟᱱᱟ, ᱡᱚᱥ ᱟᱭ ᱠᱟᱱᱟ ᱠᱚ᱾ ᱢᱮᱱᱠᱷᱟᱱ ᱟᱵᱚ ᱵᱷᱤᱛᱤᱨ ᱨᱮᱱ ᱚᱱᱠᱟ ᱢᱤᱰᱤᱭᱟ ᱟᱹᱣᱨᱤ ᱠᱚ ᱰᱮᱵᱷᱞᱚᱯᱚᱜᱼᱟ, ᱪᱮ ᱚᱱᱠᱟ ᱵᱟᱭ ᱧᱮᱞ ᱧᱟᱢᱚᱜ ᱠᱟᱱᱟ᱾ ᱟᱫᱚ ᱚᱠᱚᱭ ᱢᱟᱭᱤᱠ ᱮ ᱡᱚᱥᱟᱭ ᱠᱟᱱᱟ, ᱦᱮᱸ ᱪᱮ? ᱚᱠᱚᱭ ᱚᱱᱟ ᱨᱮᱱᱟᱜ ᱯᱨᱚᱛᱤᱠᱨᱤᱭᱟᱭ ᱦᱟᱛᱟᱣᱮᱜᱼᱟ, ᱱᱚᱰᱮ ᱱᱚᱝᱠᱟ ᱟᱠᱟᱱ ᱫᱚ, ᱪᱮ ᱱᱚᱰᱮ ᱱᱚᱝᱠᱟ ᱜᱷᱚᱴᱟᱞᱟ ᱟᱠᱟᱱ ᱫᱚ, ᱪᱮ ᱱᱚᱰᱮ ᱱᱚᱝᱠᱟ ᱥᱚᱢᱚᱥᱭᱟ ᱟᱠᱟᱱ ᱫᱚ, ᱱᱚᱣᱟ ᱨᱮᱱᱟᱝ ᱟᱢ ᱪᱮᱫ ᱯᱨᱚᱛᱤᱠᱨᱤᱭᱟᱢ ᱮᱢᱟ ᱵᱤᱰᱤᱳ, ᱪᱮ ᱠᱚᱞᱮᱠᱴᱚᱨ ᱪᱮᱫ ᱯᱨᱚᱛᱤᱠᱨᱤᱭᱟᱢ ᱮᱢᱟ? ᱦᱮᱸ ᱪᱮ, ᱱᱚᱝᱠᱟ ᱟᱵᱚᱣᱟᱜ ᱵᱟᱭ ᱧᱮᱞ ᱧᱟᱢᱚᱜ ᱠᱟᱱᱟ᱾ ᱪᱮ ᱢᱤᱫᱴᱟᱝ ᱱᱮᱛᱟ ᱠᱚᱦᱚᱸ ᱡᱟᱦᱟᱸᱭ ᱢᱮᱱᱟᱜ ᱟᱠᱟᱫ ᱠᱚᱣᱟ, ᱢᱚᱱᱛᱨᱤ ᱠᱚᱠᱚ ᱛᱟᱦᱮᱱ ᱠᱟᱱᱟ, ᱱᱩᱠᱩ ᱦᱚᱸ ᱥᱤᱴᱤᱝ ᱢᱚᱱᱛᱨᱤ ᱠᱚ, ᱱᱩᱠᱩ ᱠᱚᱦᱚᱸ ᱟᱵᱚᱣᱟᱜ ᱱᱚᱰᱮ ᱩᱱᱟᱹᱜ ᱠᱚᱭᱯᱷᱚᱛ ᱵᱟᱵᱚ ᱠᱚᱭ ᱫᱟᱲᱮᱭᱟᱠᱚ ᱠᱟᱱᱟ᱾ ᱦᱮᱸ ᱥᱮ ᱵᱟᱝ? ᱵᱟᱵᱚ ᱠᱚᱭ ᱫᱟᱲᱮᱭᱟᱠᱚ ᱠᱟᱱᱟ᱾ ᱱᱚᱣᱟ ᱠᱚ ᱡᱮᱛᱮ ᱟᱵᱚ ᱱᱤᱛᱚᱝ ᱡᱩᱫᱤ ᱵᱚ ᱧᱮᱞᱟ, ᱢᱮᱱᱠᱷᱟᱱ ᱤᱱᱰᱤᱵᱷᱤᱡᱩᱣᱟᱞᱤ ᱠᱟᱹᱢᱤ ᱦᱩᱭᱩᱜ ᱠᱟᱱᱟ ᱱᱚᱰᱮ᱾ ᱤᱱᱰᱤᱵᱷᱤᱡᱩᱣᱟᱞᱤ ᱠᱟᱹᱢᱤ ᱦᱩᱭᱩᱜ ᱠᱟᱱᱟ᱾ ᱟᱹᱵᱤᱱ ᱮᱠᱞᱟ ᱟᱹᱵᱤᱱ ᱵᱤᱱ ᱪᱟᱹᱞᱩᱭᱮᱫᱼᱟ, ᱟᱹᱵᱤᱱᱟᱜ ᱡᱟᱦᱟᱸ ᱛᱤᱱᱟᱹᱜ ᱜᱮ ᱪᱟᱹᱞᱩ ᱨᱮᱱᱟᱜ ᱫᱟᱲᱮ ᱨᱮᱱᱟᱜ ᱠᱟᱛᱷᱟ ᱵᱤᱱ ᱪᱟᱹᱞᱩ ᱫᱟᱲᱮᱭᱟᱜ ᱠᱟᱱᱟ᱾ ᱟᱨᱦᱚᱸ ᱛᱟᱞᱟ ᱨᱮᱦᱚᱸ ᱵᱤᱱ ᱵᱚᱱᱫ ᱦᱚᱪᱚᱭᱮᱫᱼᱟ, ᱵᱷᱤᱰᱤᱭᱳ ᱦᱚᱸ ᱵᱟᱹᱵᱤᱱ ᱟᱹᱜᱩᱭᱮᱫᱼᱟ, ᱪᱮ ᱤᱧ ᱦᱚᱸ ᱚᱱᱠᱟ ᱜᱮ ᱥᱛᱷᱤᱛᱤ ᱛᱤᱧ ᱦᱩᱭᱩᱜ ᱠᱟᱱᱟ᱾ ᱦᱮᱸ ᱪᱮ, ᱤᱧᱟᱹᱜ ᱦᱚᱸ ᱴᱤᱢ ᱵᱟᱹᱱᱩᱜᱼᱟ, ᱤᱧ ᱮᱠᱞᱟ ᱛᱤᱧ ᱪᱟᱹᱞᱩᱭᱮᱫᱼᱟ᱾ ᱵᱩᱫᱷᱮᱥᱥᱚᱨ ᱦᱚᱸ ᱟᱡ ᱮᱠᱞᱟ ᱛᱮ ᱛᱟᱞᱟᱨᱮ ᱵᱚᱱᱫᱮᱜᱼᱟᱭ, ᱟᱵᱚ ᱡᱟᱦᱟᱸ ᱟᱹᱫᱤᱢ ᱡᱩᱢᱤᱫ ᱛᱟᱞᱟ ᱛᱟᱞᱟᱨᱮ ᱵᱚᱱᱫᱚᱜ ᱠᱟᱱᱟ᱾ ᱟᱨᱦᱚᱸ ᱚᱱᱠᱟᱜᱮ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ ᱡᱟᱦᱟᱸ ᱫᱚ ᱵᱚᱱᱫᱮᱜᱼᱟ ᱠᱚ ᱢᱤᱫᱴᱟᱝ ᱩᱱᱟᱹᱜ ᱯᱩᱨᱟᱹ ᱱᱤᱭᱩᱡᱽ ᱞᱮᱠᱟ, ᱢᱮᱱᱫᱚ ᱡᱟᱦᱟᱸ ᱢᱤᱫᱴᱟᱝ ᱣᱮᱵ ᱱᱤᱭᱩᱡᱽ ᱞᱮᱠᱟ ᱨᱮᱦᱚᱸ ᱦᱩᱭᱩᱜ, ᱪᱮ ᱢᱤᱫᱴᱟᱝ ᱤᱞᱮᱠᱴᱨᱚᱱᱤᱠ ᱢᱤᱰᱤᱭᱟ ᱪᱮ ᱯᱨᱤᱱᱴ ᱢᱤᱰᱤᱭᱟ ᱞᱮᱠᱟ ᱨᱮᱦᱚᱸ ᱦᱩᱭᱩᱜ, ᱚᱱᱠᱟ ᱵᱟᱭ ᱧᱮᱞ ᱧᱟᱢᱚᱜ ᱠᱟᱱᱟ ᱟᱵᱚ ᱵᱷᱤᱛᱤᱨ ᱨᱮ᱾ ᱮᱠᱮᱵᱟᱨᱮ᱾ ᱮᱱᱠᱷᱟᱱ ᱱᱚᱣᱟ ᱨᱮᱱᱟᱜ ᱡᱟᱦᱟᱸ ᱯᱨᱚᱥᱮᱥ, ᱚᱱᱟ ᱥᱟᱶᱛᱮ ᱡᱟᱦᱟᱸ ᱞᱮᱠᱟ ᱫᱚ ᱟᱵᱚ ᱞᱟᱹᱭ ᱠᱮᱫ ᱛᱟᱵᱚᱱᱟ, ᱰᱮᱵᱷᱞᱚᱯ ᱵᱟᱹᱪᱩᱜ ᱟᱱᱟ, ᱡᱟᱦᱟᱸᱭ ᱜᱮ ᱠᱟᱞᱮᱠᱴᱟᱨ ᱴᱷᱮᱱ ᱵᱟ ᱥᱚᱨᱠᱟᱨ ᱪᱮᱛᱟᱱ ᱨᱮ ᱠᱟᱛᱷᱟ ᱨᱟᱠᱟᱵ ᱵᱟ ᱡᱟᱦᱟᱸ ᱞᱮᱠᱟ ᱜᱷᱚᱴᱟᱞᱟ ᱦᱩᱭᱩᱜ ᱠᱟᱱᱟ, ᱚᱱᱟ ᱠᱚ ᱤᱫᱤ ᱠᱟᱛᱮ ᱥᱚᱨᱠᱟᱨ ᱪᱮᱛᱟᱱ ᱨᱮ ᱠᱩᱠᱞᱤ ᱨᱟᱠᱟᱵ, ᱢᱟᱭᱤᱠ ᱥᱟᱵ ᱠᱟᱛᱮ ᱪᱟᱞᱟᱣ, ᱱᱚᱣᱟ ᱠᱚ ᱵᱟᱝ ᱦᱩᱭᱩᱜ ᱠᱟᱱ ᱛᱟᱵᱚᱱᱟ᱾ ᱮᱱᱠᱷᱟᱱ ᱥᱟᱱᱛᱟᱲ ᱢᱤᱰᱤᱭᱟ ᱱᱚᱣᱟ ᱠᱚ ᱪᱤᱠᱟᱹ ᱞᱮᱠᱟ ᱛᱮᱠᱚ ᱰᱮᱵᱷᱞᱚᱯ ᱫᱟᱲᱮᱭᱟᱜᱼᱟ? ᱱᱚᱣᱟ ᱱᱤᱛᱚᱝ ᱧᱮᱞ ᱢᱟ, ᱯᱨᱚᱛᱷᱚᱢ ᱛᱚ ᱟᱵᱚ ᱱᱤᱛᱚᱝ ᱡᱟᱦᱟᱸ ᱤᱱᱰᱤᱵᱷᱤᱡᱩᱣᱟᱞᱤ ᱵᱚ ᱠᱟᱹᱢᱤ ᱠᱟᱱᱟ ᱪᱮ, ᱢᱟᱱᱮ ᱟᱹᱰᱤᱜᱟᱱ ᱱᱚᱣᱟ ᱨᱮ ᱤᱱᱴᱟᱨᱮᱥᱴ ᱠᱚᱲᱟ ᱠᱚᱣᱟᱜ ᱢᱮᱱᱟᱜ ᱜᱮᱭᱟ, ᱵᱟᱹᱱᱩᱜᱼᱟ ᱢᱮᱱᱛᱮ ᱟᱞᱚᱵᱤᱱ ᱢᱮᱱᱟ᱾ ᱦᱮᱸ ᱪᱮ? ᱠᱟᱹᱢᱤ ᱮᱠᱮᱵᱟᱨᱮ ᱠᱟᱱᱟ ᱠᱚ, ᱢᱮᱱᱟᱜ ᱜᱮᱭᱟ᱾ ᱵᱟᱹᱜᱤᱭᱟᱜ ᱠᱟᱱᱟ ᱠᱚ ᱟᱨᱦᱚᱸ᱾ ᱦᱮᱸ ᱪᱮ? ᱯᱩᱭᱥᱟᱹ ᱦᱚᱸ ᱵᱟᱭ ᱧᱟᱢᱚᱜ ᱠᱟᱱᱟ, ᱟᱨ ᱫᱤᱱ ᱜᱮ ᱫᱟᱬᱟᱱ ᱯᱟᱲᱟᱜ ᱠᱟᱱᱟ, ᱠᱟᱹᱢᱤ ᱠᱟᱱᱟ ᱠᱚ, ᱠᱟᱹᱢᱤ ᱠᱟᱱᱟ ᱠᱚ, ᱵᱟᱹᱜᱤᱭᱟᱜ ᱠᱟᱱᱟ ᱠᱚ᱾ ᱱᱚᱝᱠᱟ ᱟᱹᱰᱤᱜᱟᱱ ᱧᱮᱞᱚᱜᱚᱜ ᱠᱟᱱᱟ᱾ ᱟᱨ ᱱᱚᱣᱟ ᱨᱮ ᱢᱟᱱᱮ ᱟᱵᱚ ᱮᱠᱞᱟ ᱮᱠᱞᱟ ᱵᱤᱥᱛᱤ ᱵᱚ ᱠᱟᱹᱢᱤ ᱠᱟᱱᱟ᱾ ᱦᱮᱸ ᱪᱮ? ᱮᱠᱞᱟ ᱮᱠᱞᱟ ᱵᱚ ᱠᱟᱹᱢᱤ ᱠᱟᱱᱟ᱾ ᱮᱠᱞᱟ ᱦᱟᱜ ᱠᱟᱹᱢᱤ ᱡᱟᱦᱟᱸ ᱛᱤᱱᱟᱹᱝ ᱵᱮᱥ ᱨᱮᱦᱚᱸ ᱜᱮ, ᱦᱮᱸ ᱪᱮ? ᱮᱠᱞᱟ ᱦᱟᱜ ᱠᱟᱹᱢᱤ ᱡᱟᱦᱟᱸ ᱛᱤᱱᱟᱹᱝ ᱵᱮᱥ ᱨᱮᱦᱚᱸ ᱜᱮ, ᱢᱤᱫᱴᱟᱝ ᱴᱤᱢ ᱟᱜ ᱠᱟᱹᱢᱤ ᱠᱷᱚᱱ ᱫᱚ ᱮᱠᱞᱟ ᱦᱟᱜ ᱠᱟᱹᱢᱤ ᱫᱚ ᱵᱟᱭ ᱵᱮᱥ ᱫᱟᱲᱮᱭᱟᱜᱼᱟ᱾ ᱦᱮᱸ ᱪᱮ? ᱴᱤᱢᱟᱜ ᱠᱟᱹᱢᱤ ᱫᱚ ᱵᱷᱮᱜᱟᱨ ᱜᱮ ᱧᱮᱞ ᱧᱟᱢᱚᱜᱼᱟ᱾ ᱡᱩᱫᱤ ᱢᱤᱫᱴᱟᱝ ᱡᱟᱦᱟᱸ ᱜᱮ ᱱᱤᱛᱚᱝ ᱠᱚ ᱚᱰᱚᱠ ᱟᱠᱟᱱᱟ, ᱤᱭᱩᱴᱩᱵᱟᱨ ᱠᱚ ᱪᱮ ᱡᱟᱦᱟᱸ ᱛᱤᱱᱟᱹᱝ ᱜᱮ ᱱᱤᱭᱩᱡᱽ ᱠᱚ ᱠᱚᱵᱷᱚᱨᱮᱜᱼᱟ, ᱱᱤᱭᱩᱡᱽ ᱨᱤᱞᱮᱴᱮᱰ ᱠᱚ ᱚᱰᱚᱠᱮᱜᱼᱟ, ᱱᱩᱠᱩ ᱠᱚ ᱡᱩᱫᱤ ᱢᱤᱫᱴᱟᱝ ᱴᱤᱢ ᱠᱚ ᱵᱮᱱᱟᱣᱟ, ᱢᱮᱱᱠᱷᱟᱱ ᱫᱚ ᱢᱤᱫᱴᱟᱝ ᱣᱮᱵ ᱯᱳᱨᱴᱟᱞ ᱦᱚᱸᱠᱚ ᱪᱟᱹᱞᱩ ᱫᱟᱲᱮᱭᱟᱜ ᱜᱮᱭᱟ᱾ ᱦᱮᱸ ᱪᱮ, ᱢᱤᱫᱴᱟᱝ ᱣᱮᱵ ᱱᱤᱭᱩᱡᱽ ᱠᱚ ᱪᱟᱹᱞᱩ ᱫᱟᱲᱮᱭᱟᱜ ᱜᱮᱭᱟ᱾ ᱟᱨ ᱱᱚᱣᱟ ᱢᱤᱫᱴᱟᱝ ᱨᱮᱡᱤᱥᱴᱨᱮᱥᱚᱱ ᱠᱟᱛᱮᱫ ᱦᱚᱸᱠᱚ ᱪᱟᱹᱞᱩ ᱫᱟᱲᱮᱭᱟᱜᱼᱟ, ᱡᱟᱦᱟᱸ ᱞᱮᱠᱟ ᱱᱩᱠᱩ ᱠᱚ ᱪᱟᱹᱞᱩᱭᱟ ᱟᱵᱚ ᱱᱤᱭᱩᱡᱽ ᱠᱞᱤᱠ ᱠᱚ᱾ ᱱᱤᱭᱩᱡᱽ ᱠᱞᱤᱠ ᱟᱡᱟᱜ ᱴᱤᱵᱷᱤ ᱪᱮᱱᱮᱞ ᱵᱟᱹᱱᱩᱜᱼᱟ, ᱪᱮ ᱟᱡᱟᱜ ᱯᱮᱯᱟᱨ ᱦᱚᱸ ᱵᱟᱹᱱᱩᱜ ᱟᱠᱟᱫᱼᱟ᱾ ᱮᱱ ᱨᱮᱦᱚᱸ ᱩᱱᱤ ᱢᱤᱫᱴᱟᱝ ᱨᱮᱡᱤᱥᱴᱟᱨᱰ ᱥᱚᱝᱥᱛᱷᱟ ᱠᱟᱱᱟᱭ ᱟᱨ ᱟᱡ ᱨᱮᱱ ᱯᱩᱨᱟᱹ ᱢᱤᱰᱤᱭᱟ ᱦᱟᱣᱩᱥ ᱛᱟᱭ ᱢᱮᱱᱟᱜ ᱟᱠᱟᱫᱼᱟ᱾ ᱟᱨ ᱯᱩᱨᱟᱹ ᱟᱠᱚ ᱣᱮᱵ ᱱᱤᱭᱩᱡᱽ ᱠᱚ ᱪᱟᱹᱞᱩᱭᱟ, ᱜᱚᱴᱟ ᱡᱟᱭᱜᱟ ᱡᱟᱭᱜᱟ ᱨᱮᱱᱟᱜ ᱱᱤᱭᱩᱡᱽ ᱠᱚ ᱠᱚᱵᱷᱚᱨ ᱫᱟᱲᱮᱭᱟᱜ ᱠᱟᱱᱟ᱾ ᱚᱱᱠᱟᱜᱮ ᱱᱤᱭᱩᱡᱽ ᱠᱞᱤᱠ ᱢᱮᱱᱟᱜᱼᱟ, ᱫᱚ ᱣᱟᱭᱟᱨ ᱢᱮᱱᱟᱜᱼᱟ, ᱱᱩᱠᱩ ᱠᱚ ᱢᱮᱱᱟᱜ ᱠᱚᱣᱟ, ᱱᱩᱠᱩ ᱠᱚ ᱡᱮᱛᱮ ᱣᱮᱵ ᱪᱮᱱᱮᱞ ᱠᱟᱱᱟ ᱠᱚ᱾ ᱦᱮᱸ ᱥᱮ, ᱣᱮᱵᱥᱟᱭᱤᱴ ᱠᱟᱨᱚᱱ ᱚᱱᱟ ᱥᱟᱶᱛᱮ ᱟᱨ ᱢᱤᱫᱴᱟᱝ ᱞᱟᱞᱟᱱ ᱴᱚᱯ ᱢᱮᱱᱛᱮ ᱢᱤᱫᱴᱟᱝ ᱢᱮᱱᱟᱭᱟ, ᱩᱱᱤ ᱦᱚᱸ ᱣᱮᱵ ᱪᱮᱱᱮᱞ ᱠᱟᱱᱟᱭ ᱦᱟᱸᱜ᱾ ᱞᱟᱞᱟᱱ ᱴᱚᱯ ᱦᱚᱸ ᱢᱮᱱᱟᱜ ᱟᱠᱟᱫᱮᱭᱟ᱾ ᱱᱩᱠᱩ ᱡᱮᱛᱮ ᱣᱮᱵᱥᱟᱭᱤᱴ ᱠᱟᱱᱟ ᱠᱚ, ᱟᱨ ᱱᱩᱠᱩ ᱦᱚᱸ ᱡᱮᱛᱮ ᱢᱟᱱᱮ ᱱᱤᱛᱚᱜ ᱡᱟᱦᱟᱸ ᱡᱩᱫᱤ ᱞᱟᱞᱟᱱ ᱴᱚᱯᱟᱜ ᱵᱤᱱ ᱧᱮᱞᱟ, ᱢᱮᱱᱠᱷᱟᱱ ᱱᱩᱭ ᱢᱤᱫᱴᱟᱝ ᱥᱟᱫᱷᱟᱨᱚᱱ ᱤᱭᱩᱴᱩᱵᱟᱨ ᱠᱷᱚᱱ ᱱᱩᱱᱟᱹᱜ ᱢᱟᱨᱟᱝ ᱢᱤᱰᱤᱭᱟ ᱦᱟᱣᱩᱥ ᱮ ᱵᱮᱱᱟᱣ ᱠᱮᱭᱟ᱾ ᱦᱮᱸ ᱪᱮ? ᱟᱠᱚᱣᱟᱜ ᱱᱤᱭᱩᱡᱽ ᱤᱭᱩᱴᱩᱵᱽ ᱨᱮᱜᱮ ᱦᱤᱡᱩᱜ ᱠᱟᱱᱟ, ᱯᱷᱮᱥᱵᱩᱠ ᱨᱮᱜᱮ ᱦᱤᱡᱩᱜ ᱠᱟᱱᱟ, ᱟᱨ ᱛᱟᱠᱚ ᱣᱮᱵᱥᱟᱭᱤᱴ ᱨᱮ ᱦᱤᱡᱩᱜ ᱠᱟᱱᱟ᱾ ᱟᱠᱚᱣᱟᱜ ᱦᱚᱸ ᱠᱳᱱᱳ ᱥᱮᱴᱮᱞᱟᱭᱤᱴ ᱪᱮᱱᱮᱞ ᱮᱠᱮᱵᱟᱨᱮ, ᱡᱟᱦᱟᱸ ᱞᱮᱠᱟ ᱟᱢ ᱞᱟᱹᱭ ᱠᱮᱫᱟ, ᱡᱟᱦᱟᱸ ᱞᱮᱠᱟ ᱱᱚᱰᱮ ᱠᱷᱚᱱᱟᱜ ᱵᱩᱡᱷᱟᱹᱜ ᱠᱟᱱ ᱛᱟᱢᱟ ᱦᱟᱸᱜ, ᱡᱟᱦᱟᱸ ᱞᱮᱠᱟ, ᱮᱱᱠᱷᱟᱱ ᱟᱵᱚ ᱡᱟᱦᱟᱸ ᱛᱤᱱᱟᱹᱜ ᱨᱤᱯᱳᱨᱴᱟᱨ ᱠᱚ ᱢᱮᱱᱟᱜ ᱵᱚᱱᱟ, ᱱᱩᱠᱩ ᱢᱤᱫ ᱟᱛᱮᱫ ᱠᱟᱹᱢᱤ ᱞᱟᱹᱠᱛᱤᱭᱟᱵᱚᱱᱟ᱾ ᱫᱚᱨᱠᱟᱨ ᱠᱟᱱᱟ᱾ ᱧᱮᱞ ᱵᱤᱱ, ᱢᱟᱱᱮ ᱟᱵᱚ ᱱᱤᱛᱚᱝ ᱮᱠᱞᱟ ᱮᱠᱞᱟ ᱵᱚ ᱠᱟᱹᱢᱤ ᱠᱟᱱᱟ᱾ ᱚᱱᱮ ᱨᱤᱥᱮᱱᱴᱞᱤ ᱧᱮᱞ ᱧᱟᱢ ᱮᱱᱟ ᱢᱤᱫᱴᱟᱝ ᱟᱡ ᱪᱮᱛᱟᱱ ᱨᱮ ᱦᱟᱢᱞᱟ, ᱦᱮᱸ ᱪᱮ ᱵᱟᱝ? ᱟᱡ ᱪᱮᱛᱟᱱ ᱨᱮ ᱡᱟᱦᱟᱸ ᱫᱟᱞ ᱛᱚᱞ ᱦᱩᱭᱱᱟ, ᱪᱮ ᱟᱡ ᱴᱤᱢ ᱥᱟᱞᱟᱜ ᱡᱟᱦᱟᱸ ᱫᱟᱞ ᱛᱚᱞ ᱦᱩᱭᱱᱟ, ᱢᱮᱱᱠᱷᱟᱱ ᱚᱱᱟ ᱠᱚᱦᱚᱸ ᱮᱠᱞᱟ ᱮᱠᱞᱟ ᱠᱟᱹᱢᱤᱭᱟ, ᱚᱱᱠᱟ ᱦᱚᱸ ᱢᱤᱫᱴᱟᱝ ᱥᱚᱢᱚᱥᱥᱟ ᱦᱩᱭ ᱫᱟᱲᱮᱭᱟᱜᱼᱟ᱾ ᱟᱨ ᱫᱚᱥᱟᱨ ᱨᱮ, ᱡᱩᱫᱤ ᱢᱤᱫᱴᱟᱝ ᱡᱮᱛᱮ ᱦᱚᱲ ᱴᱤᱢ ᱠᱟᱛᱮ ᱢᱤᱫᱴᱟᱝ ᱣᱮᱵ ᱯᱳᱨᱴᱟᱞ ᱵᱚ ᱵᱮᱱᱟᱣ ᱫᱟᱲᱮᱭᱟᱜᱼᱟ, ᱣᱮᱵᱥᱟᱭᱤᱴ ᱵᱚ ᱪᱟᱹᱞᱩ ᱫᱟᱲᱮᱭᱟᱜᱼᱟ, ᱮᱱᱠᱷᱟᱱ ᱫᱚ ᱱᱚᱣᱟ ᱢᱤᱫᱴᱟᱝ ᱵᱮᱥ ᱢᱤᱰᱤᱭᱟ ᱢᱮᱱᱛᱮ ᱛᱤᱸᱜᱩ ᱠᱮᱴᱮᱡᱚᱜᱼᱟ᱾ ᱟᱵᱚ ᱦᱚᱭᱛᱳ ᱥᱮᱴᱮᱞᱟᱭᱤᱴ ᱪᱮᱱᱮᱞ ᱠᱟᱛᱮ ᱟᱵᱚᱨᱮᱱ ᱵᱷᱤᱭᱩᱣᱟᱨᱥ ᱩᱱᱟᱹᱜ ᱵᱟᱹᱱᱩᱜ ᱠᱚᱣᱟ, ᱡᱟᱦᱟᱸ ᱤᱫᱤ ᱠᱟᱛᱮ ᱦᱟᱱᱟ ᱠᱚ ᱵᱚᱱᱫᱚᱜ ᱠᱟᱱᱟ, ᱦᱮᱸ ᱪᱮ? ᱴᱤᱵᱷᱤ ᱟᱵᱚᱨᱮᱱ ᱦᱚᱲ ᱩᱱᱟᱹᱜ ᱵᱟᱝ ᱠᱚ ᱧᱮᱞᱮᱜᱼᱟ, ᱢᱮᱱᱠᱷᱟᱱ ᱢᱳᱵᱟᱭᱤᱞ ᱢᱟᱠᱚ ᱥᱟᱵᱮᱫ ᱜᱮᱭᱟ᱾ ᱮᱠᱮᱵᱟᱨᱮ᱾ ᱴᱤᱵᱷᱤ ᱵᱟᱝ ᱠᱚ ᱧᱮᱞᱮᱫ ᱤᱫᱤ ᱠᱟᱛᱮ ᱥᱮᱴᱮᱞᱟᱭᱤᱴ ᱪᱮᱱᱮᱞ ᱠᱚᱦᱚᱸ ᱠᱚᱢ ᱤᱫᱤᱜ ᱠᱟᱱᱟ, ᱪᱮ ᱰᱟᱣᱩᱱᱚᱜ ᱠᱟᱱᱟ, ᱡᱟᱦᱟᱸ ᱤᱫᱤ ᱠᱟᱛᱮ ᱩᱱᱠᱩ ᱠᱚ ᱠᱚᱱᱵᱷᱟᱨᱴ ᱤᱫᱤᱭᱮᱫᱼᱟ, ᱵᱟᱫᱽᱫᱷᱚᱜ ᱠᱟᱱᱟ ᱠᱚ᱾ ᱢᱮᱱᱠᱷᱟᱱ ᱟᱵᱚ ᱦᱚᱸ ᱡᱩᱫᱤ ᱢᱤᱫᱴᱟᱝ ᱴᱤᱢ ᱦᱩᱱᱟᱹᱝ ᱵᱮᱱᱟᱣᱟ, ᱡᱟᱦᱟᱸ ᱜᱮ ᱱᱤᱛᱚᱝ ᱠᱚ ᱤᱱᱴᱟᱨᱮᱥᱴᱚᱜ ᱠᱟᱱ ᱠᱚᱲᱟ ᱠᱚ, ᱡᱟᱦᱟᱸ ᱜᱮ ᱠᱟᱹᱡ ᱠᱟᱹᱡ ᱚᱠᱚᱭ 5000, 10,000 ᱥᱟᱵᱥᱠᱨᱟᱭᱵᱟᱨ ᱢᱮᱱᱟᱜ ᱟᱠᱟᱫ ᱠᱚᱣᱟ, 15-20 ᱦᱟᱡᱟᱨ ᱥᱟᱵᱥᱠᱨᱟᱭᱵᱟᱨ ᱢᱮᱱᱟᱜ ᱟᱠᱟᱫ ᱠᱚᱣᱟ, ᱟᱠᱚ ᱢᱟᱱᱮ ᱟᱠᱚ ᱞᱳᱠᱟᱞ ᱮᱨᱤᱭᱟ ᱨᱮᱠᱚ ᱨᱤᱯᱳᱨᱴᱤᱝ ᱮᱜᱼᱟ, ᱩᱱᱠᱩ ᱡᱩᱫᱤ ᱢᱤᱫᱴᱟᱝ ᱴᱤᱢ ᱠᱚ ᱵᱮᱱᱟᱣᱟ ᱟᱨ ᱢᱤᱫᱴᱟᱝ ᱣᱮᱵ ᱯᱳᱨᱴᱟᱞ ᱞᱮᱠᱟ ᱠᱚ ᱪᱟᱹᱞᱩᱭᱟ, ᱱᱩᱠᱩ ᱡᱚ ᱱᱤᱭᱩᱡᱽ ᱠᱞᱤᱠ ᱞᱮᱠᱟ, ᱪᱮ ᱫᱚ ᱣᱟᱭᱟᱨ ᱞᱮᱠᱟ, ᱞᱟᱞᱟᱱ ᱴᱚᱯ ᱞᱮᱠᱟ, ᱱᱚᱝᱠᱟ ᱠᱚ ᱪᱟᱹᱞᱩ ᱫᱟᱲᱮᱭᱟᱜ ᱜᱮᱭᱟ ᱦᱤᱱᱟᱹᱝ᱾ ᱱᱚᱝᱠᱟ ᱠᱚ ᱪᱟᱹᱞᱩᱭ ᱠᱷᱟᱱ ᱫᱚ ᱢᱤᱫᱴᱟᱝ ᱴᱤᱢ ᱣᱟᱨᱠ ᱦᱩᱭᱩᱜᱼᱟ᱾ ᱦᱮᱸ ᱥᱮ, ᱴᱤᱢ ᱣᱟᱨᱠ ᱦᱩᱭᱩᱜ ᱠᱷᱟᱱ ᱫᱚ ᱢᱤᱫᱴᱟᱝ ᱠᱮᱴᱮᱡ ᱢᱤᱰᱤᱭᱟᱭ ᱛᱤᱸᱜᱩ ᱫᱟᱲᱮᱭᱟᱜᱼᱟ ᱦᱤᱱᱟᱹᱝ ᱱᱚᱰᱮ ᱵᱩᱡᱷᱟᱹᱜ ᱠᱟᱱᱟ᱾ ᱮᱠᱮᱵᱟᱨᱮ᱾ ᱮᱱᱠᱷᱟᱱ ᱫᱚ, ᱦᱮᱸ, ᱮᱱᱠᱷᱟᱱ ᱫᱚ ᱨᱚᱢᱮᱥ ᱜᱚᱢᱠᱮ, ᱱᱚᱰᱮ ᱡᱟᱦᱟᱸ ᱞᱮᱠᱟ ᱟᱨᱦᱚᱸ ᱢᱤᱫᱴᱟᱝ ᱠᱩᱠᱞᱤ ᱛᱮᱭᱟᱨ ᱜᱚᱫᱚᱜᱼᱟ, ᱡᱮ ᱟᱢ ᱡᱟᱦᱟᱸ ᱞᱮᱠᱟ ᱢᱤᱫᱴᱟᱝ ᱱᱤᱭᱩᱡᱽ ᱪᱮᱱᱮᱞ ᱮᱢ ᱪᱟᱹᱞᱩᱭᱮᱫᱟ, ᱮᱱᱠᱷᱟᱱ ᱛᱚ ᱟᱢ ᱦᱚᱸᱛᱚ ᱢᱤᱫᱴᱟᱝ ᱴᱤᱢ ᱮᱢ ᱛᱮᱭᱟᱨ ᱫᱟᱲᱮᱭᱟᱠᱚᱣᱟ᱾ ᱟᱢ ᱱᱚᱣᱟ ᱨᱮ ᱪᱮᱫᱟᱜ ᱵᱟᱢ ᱞᱟᱦᱟᱜ ᱠᱟᱱᱟ? ᱪᱮᱫ ᱟᱱᱟᱴ ᱦᱩᱭᱩᱜ ᱠᱟᱱᱟ? ᱱᱚᱣᱟ ᱨᱮ ᱪᱤᱠᱟᱹᱜ ᱠᱟᱱᱟ ᱪᱮ, ᱢᱟᱱᱮ ᱤᱧ ᱴᱤᱢ ᱵᱟᱹᱧ ᱛᱮᱭᱟᱨ ᱫᱟᱲᱮᱭᱟᱜ ᱠᱟᱱᱟ ᱫᱚ, ᱢᱟᱱᱮ ᱤᱧ ᱴᱷᱮᱱ ᱯᱩᱭᱥᱟᱹ ᱵᱟᱹᱱᱩᱜ ᱟᱠᱟᱫ, ᱱᱚᱣᱟ ᱦᱩᱭᱩᱜ ᱠᱟᱱᱟ ᱟᱥᱚᱞ ᱠᱟᱛᱷᱟ᱾ ᱟᱵᱚ ᱢᱤᱫᱴᱟᱝ ᱨᱟᱹᱯᱩᱫ ᱨᱟᱹᱯᱩᱫ ᱢᱳᱵᱟᱭᱤᱞ ᱛᱮᱵᱚ ᱨᱮᱠᱚᱨᱰᱤᱝ ᱮᱜᱼᱟ, ᱨᱟᱹᱯᱩᱫ ᱨᱟᱹᱯᱩᱫ ᱢᱟᱱᱮ ᱢᱳᱵᱟᱭᱤᱞ ᱛᱮᱵᱚ ᱪᱟᱹᱞᱩᱭᱮᱜᱼᱟ, ᱦᱮᱸ ᱪᱮ? ᱟᱨ ᱢᱟᱱᱮ ᱟᱨ ᱪᱮᱫ ᱦᱚᱸ ᱟᱵᱚ ᱵᱟᱹᱱᱩᱜ ᱟᱠᱟᱫ ᱱᱚᱣᱟ᱾ ᱟᱨ ᱢᱟᱱᱮ ᱟᱨ ᱴᱤᱢ ᱚᱠᱟ ᱞᱮᱠᱟ ᱨᱮᱵᱤᱱ ᱵᱮᱱᱟᱣᱟ? ᱟᱨ ᱵᱟᱲᱟᱭ ᱜᱮᱭᱟ ᱵᱚ ᱡᱮᱛᱮ ᱤᱭᱩᱴᱩᱵᱽ ᱠᱷᱚᱱ ᱢᱟ ᱚᱠᱟ ᱞᱮᱠᱟ ᱯᱩᱭᱥᱟᱹ ᱦᱤᱡᱩᱜ ᱠᱟᱱᱟ, ᱦᱮᱸ ᱪᱮ? ᱡᱟᱦᱟᱸ ᱛᱤᱱᱟᱹᱝ ᱤᱭᱩᱴᱩᱵᱽ ᱠᱷᱚᱱ ᱯᱩᱭᱥᱟᱹ ᱦᱤᱡᱩᱜ ᱠᱟᱱᱟ, ᱱᱚᱣᱟ ᱢᱟ ᱢᱟᱱᱮ ᱚᱠᱟ ᱥᱮᱫ ᱦᱚᱸ ᱵᱟᱭ ᱜᱟᱱᱚᱜᱼᱟ᱾ ᱨᱤᱪᱟᱨᱡᱽ ᱨᱮᱜᱮ ᱛᱟᱢ ᱚᱱᱟ ᱢᱟ ᱪᱟᱵᱟᱜᱼᱟ᱾ ᱦᱮᱸ ᱪᱮ ᱵᱟᱝ? ᱰᱟᱴᱟ ᱨᱮᱜᱮ, ᱰᱟᱴᱟ ᱜᱮ ᱪᱟᱵᱟᱜᱼᱟ᱾ ᱢᱮᱱᱠᱷᱟᱱ ᱫᱚ ᱱᱚᱰᱮ ᱴᱤᱢ ᱵᱟᱝ ᱵᱮᱱᱟᱣ ᱫᱟᱲᱮ ᱨᱮᱱᱟᱜ ᱠᱟᱨᱚᱱ ᱯᱩᱭᱥᱟᱹ ᱦᱚᱸ ᱵᱟᱹᱱᱩᱜ ᱟᱠᱟᱫᱼᱟ, ᱛᱟᱯᱚᱨᱮ ᱫᱚᱥᱟᱨ ᱨᱮ ᱟᱨ ᱚᱱᱠᱟ ᱚᱠᱚᱭ ᱠᱚᱲᱟ ᱦᱚᱸ ᱵᱟᱝ ᱠᱚ ᱡᱩᱲᱟᱹᱜᱼᱟ ᱚᱱᱠᱟ, ᱢᱟᱱᱮ ᱟᱞᱟᱜᱽ ᱛᱮ᱾ ᱟᱞᱟᱜᱽ ᱛᱮ ᱢᱮᱱᱠᱷᱟᱱ ᱫᱚ ᱡᱟᱦᱟᱸᱭ ᱜᱮ ᱱᱤᱛᱚᱝ ᱵᱚ ᱢᱮᱛᱟ ᱠᱚᱣᱟ, "ᱟᱫᱚ ᱱᱚᱰᱮ ᱫᱮᱞᱟ ᱡᱩᱲᱟᱹᱜ ᱟᱵᱚ, ᱴᱤᱢ ᱵᱚ ᱵᱮᱱᱟᱣᱟ, ᱵᱤᱱᱟᱹ ᱯᱩᱭᱥᱟᱹ ᱢᱟ ᱵᱟᱭ ᱧᱟᱢᱚᱜ ᱠᱟᱱᱟ, ᱟᱨ ᱱᱚᱝᱠᱟ ᱜᱮᱵᱚ ᱠᱟᱹᱢᱤᱭᱟ", ᱢᱮᱱᱠᱷᱟᱱ ᱩᱱᱟᱹᱝ ᱵᱟᱝ ᱠᱚ ᱚᱰᱚᱠᱚᱜᱼᱟ᱾ ᱢᱮᱱᱠᱷᱟᱱ ᱱᱤᱛᱚᱝ ᱡᱟᱦᱟᱸ ᱛᱤᱱᱟᱹᱝ ᱰᱮᱰᱤᱠᱮᱴ ᱠᱟᱛᱮᱫ ᱟᱠᱚ ᱠᱚ ᱚᱰᱚᱠᱚᱜ ᱠᱟᱱᱟ ᱠᱚᱲᱟ ᱠᱚ, ᱱᱩᱠᱩ ᱠᱚᱜᱮ ᱡᱟᱦᱟᱸ ᱛᱤᱱᱟᱹᱝ ᱢᱮᱱᱟᱜ ᱟᱠᱟᱫ ᱠᱚᱣᱟ, ᱱᱩᱠᱩ ᱠᱚᱜᱮ ᱱᱤᱛᱚᱝ ᱟᱠᱚ ᱡᱮᱛᱮ ᱡᱩᱫᱤ ᱢᱮᱥᱟ ᱠᱟᱛᱮᱫ ᱴᱤᱢ ᱜᱮᱠᱚ ᱵᱮᱱᱟᱣᱟ ᱢᱟᱲᱟᱝ, ᱮᱱᱠᱷᱟᱱ ᱫᱚ ᱞᱟᱦᱟᱜᱼᱟ, ᱚᱸᱰᱮ ᱦᱤᱡᱩᱜ ᱠᱟᱱ ᱥᱚᱢᱚᱭ ᱨᱮ ᱟᱨᱦᱚᱸ ᱦᱚᱲ ᱠᱚ ᱡᱩᱲᱟᱹᱜᱼᱟ᱾ ᱦᱮᱸ ᱥᱮ? ᱛᱚ ᱵᱮᱠᱛᱤᱜᱚᱛ ᱨᱩᱯ ᱛᱮ ᱴᱤᱢ ᱵᱟᱵᱚ ᱵᱮᱱᱟᱣ ᱫᱟᱲᱮᱭᱟᱜᱼᱟ᱾ ᱮᱠᱮᱵᱟᱨᱮ᱾ ᱮᱱᱠᱷᱟᱱ ᱱᱤᱛᱚᱜ ᱡᱩᱫᱤ ᱢᱟᱱᱮ ᱛᱤᱱᱟᱹᱜ ᱜᱟᱱ ᱤᱭᱩᱴᱤᱭᱩᱵᱟᱨ ᱠᱚ ᱢᱮᱱᱟᱜ ᱠᱚᱣᱟ, ᱡᱟᱦᱟᱸ ᱫᱚ ᱢᱤᱰᱤᱭᱟ ᱞᱟᱭᱤᱱ ᱨᱮᱠᱚ ᱠᱟᱹᱢᱤ ᱠᱟᱱᱟ ᱠᱚ, ᱮᱠᱥᱯᱤᱨᱤᱭᱮᱱᱥ ᱛᱟᱠᱚ ᱟᱹᱰᱤ ᱵᱮᱥ ᱢᱮᱱᱟᱜᱼᱟ, ᱟᱹᱰᱤ ᱪᱮᱦᱨᱟ ᱠᱚ ᱠᱟᱹᱢᱤ ᱠᱟᱱᱟ, ᱥᱟᱨᱦᱟᱣ ᱦᱚᱸ ᱟᱹᱰᱤ ᱡᱳᱨ ᱠᱚ ᱥᱟᱨᱦᱟᱣᱮᱫ ᱠᱚᱣᱟ, ᱥᱟᱯᱳᱨᱴ ᱦᱚᱸ ᱫᱚᱢᱮ ᱠᱚ ᱥᱟᱯᱳᱨᱴ ᱮᱫ ᱠᱚᱣᱟ᱾ ᱮᱱᱠᱷᱟᱱ ᱩᱱᱠᱩ ᱢᱤᱰᱤᱭᱟ ᱡᱩᱫᱤ ᱢᱟᱱᱮ ᱢᱤᱫᱴᱟᱝ ᱪᱮᱱᱮᱞ ᱨᱮᱠᱚ ᱠᱟᱹᱢᱤᱭᱟ, ᱮᱱᱠᱷᱟᱱ ᱱᱚᱰᱮ ᱠᱷᱚᱱᱟᱜ ᱢᱟᱱᱮ ᱪᱮᱫ ᱰᱮᱵᱷᱞᱚᱯ ᱫᱟᱲᱮᱭᱟᱜᱼᱟ? ᱪᱮᱫ ᱢᱤᱫᱴᱟᱝ ᱢᱤᱰᱤᱭᱟ ᱦᱟᱜ ᱡᱟᱦᱟᱸ ᱯᱟᱣᱟᱨ, ᱮᱱᱠᱷᱟᱱ ᱪᱮᱫ ᱪᱤᱠᱟᱹ ᱜᱟᱱᱚᱜᱼᱟ? ᱰᱮᱵᱷᱞᱚᱯ ᱫᱟᱲᱮᱭᱟᱜᱼᱟ ᱡᱩᱫᱤ ᱱᱩᱠᱩ ᱠᱚ ᱴᱤᱢᱚᱜᱼᱟ, ᱦᱮᱸ ᱥᱮ? ᱱᱚᱣᱟ ᱢᱟᱲᱟᱝ ᱨᱮᱦᱚᱸᱧ ᱢᱮᱱᱮᱫ ᱛᱟᱦᱮᱱ ᱜᱮ, ᱢᱟᱱᱮ ᱢᱮᱱᱮᱫ ᱛᱟᱦᱮᱱ ᱜᱮ, ᱡᱩᱫᱤ ᱢᱤᱫᱴᱟᱝ ᱴᱤᱢ ᱠᱚ ᱵᱮᱱᱟᱣᱟ, ᱱᱤᱛᱚᱝ ᱡᱟᱦᱟᱸ ᱜᱮᱠᱚ ᱚᱰᱚᱠᱚᱜ ᱠᱟᱱ ᱰᱮᱰᱤᱠᱮᱴ ᱠᱟᱛᱮᱫ ᱜᱚᱴᱟ ᱠᱚ ᱫᱟᱬᱟᱱ ᱠᱟᱱᱟ, ᱦᱟᱸᱰᱮ ᱱᱟᱰᱮ ᱠᱚ ᱪᱟᱞᱟᱜ ᱠᱟᱱᱟ, ᱟᱠᱚ ᱞᱳᱠᱟᱞ ᱮᱨᱤᱭᱟ ᱨᱮ ᱢᱤᱫᱴᱟᱝ ᱰᱤᱥᱴᱨᱤᱠ ᱵᱷᱤᱛᱤᱨ ᱨᱮ ᱡᱟᱦᱟᱸ ᱠᱚ ᱨᱤᱯᱳᱨᱴᱤᱝ ᱮᱜᱼᱟ, ᱱᱩᱠᱩ ᱠᱚ ᱡᱩᱫᱤ ᱮᱠᱮᱵᱟᱨᱮ᱾ ᱢᱤᱫᱴᱟᱝ ᱴᱤᱢ ᱠᱟᱛᱮᱫ ᱠᱚ ᱚᱰᱚᱠᱚᱜᱼᱟ, ᱪᱮ ᱢᱤᱫᱴᱟᱝ ᱢᱤᱰᱤᱭᱟ ᱦᱟᱣᱩᱥ ᱠᱚ ᱵᱮᱱᱟᱣ ᱠᱮᱴᱮᱡ ᱫᱟᱲᱮᱭᱟᱜᱼᱟ, ᱵᱩᱡᱷᱟᱹᱣ ᱪᱮ? ᱵᱮᱱᱟᱣ ᱠᱮᱴᱮᱡ ᱫᱟᱲᱮᱭᱟᱜᱼᱟ, ᱡᱟᱦᱟᱸ ᱞᱮᱠᱟ ᱱᱩᱠᱩ ᱱᱤᱭᱩᱡᱽ ᱠᱞᱤᱠ ᱵᱟᱞᱟ ᱠᱚ ᱪᱟᱹᱞᱩᱭᱮᱜᱼᱟ, ᱫᱚ ᱣᱟᱭᱟᱨ ᱠᱚ ᱪᱟᱹᱞᱩᱭᱮᱜᱼᱟ, ᱞᱟᱞᱟᱱᱴᱚᱯ ᱟᱨᱦᱚᱸ ᱟᱹᱰᱤ ᱜᱟᱱ ᱚᱱᱠᱟ ᱢᱮᱱᱟᱜ ᱠᱚᱣᱟ ᱣᱮᱵ ᱯᱳᱨᱴᱟᱞ ᱠᱚ᱾ ᱚᱱᱠᱟ ᱢᱤᱫᱴᱟᱝ ᱠᱚ ᱵᱮᱱᱟᱣ ᱠᱮᱴᱮᱡ ᱫᱟᱲᱮᱭᱟᱜᱼᱟ᱾ ᱟᱨ ᱡᱩᱫᱤ ᱱᱚᱝᱠᱟ ᱵᱮᱱᱟᱣ ᱮᱱᱟ, ᱨᱮᱡᱤᱥᱴᱨᱮᱥᱚᱱ ᱦᱩᱭᱮᱱᱟ, ᱮᱱᱠᱷᱟᱱ ᱫᱚ ᱪᱮᱫ ᱞᱮᱠᱟᱨᱮ ᱟᱢ ᱢᱟᱭᱤᱠ ᱥᱟᱵ ᱠᱟᱛᱮ ᱠᱚᱞᱮᱠᱴᱚᱨ ᱵᱟᱢ ᱠᱩᱞᱤ ᱫᱟᱲᱮᱭᱟᱭᱟ? ᱠᱩᱞᱤ ᱫᱟᱲᱮᱭᱟᱭ ᱜᱮᱭᱟᱢ, ᱱᱚᱰᱮ ᱱᱚᱣᱟ ᱟᱹᱛᱩ ᱨᱮᱭᱟᱜ ᱥᱚᱢᱚᱥᱥᱟ ᱢᱮᱱᱟᱜᱼᱟ, ᱠᱚᱞᱮᱠᱴᱚᱨ ᱟᱢᱮᱢ ᱵᱟᱲᱟᱭ ᱟᱠᱟᱫᱼᱟ ᱪᱮ ᱵᱟᱝ? ᱟᱢ ᱴᱷᱮᱱ ᱠᱚᱢᱯᱞᱮᱱ ᱦᱮᱡ ᱟᱠᱟᱱᱟ ᱪᱮ ᱵᱟᱝ? ᱟᱢ ᱡᱩᱫᱤ ᱵᱟᱢ ᱵᱟᱲᱟᱭ ᱟᱠᱟᱫ, ᱱᱤᱛᱚᱜ ᱵᱟᱲᱟᱭ ᱠᱟᱛᱮ ᱪᱮᱫ ᱱᱚᱣᱟ ᱪᱮᱛᱟᱱ ᱨᱮ ᱯᱚᱫᱚᱠᱷᱮᱯ ᱮᱢ ᱤᱫᱤᱭᱟ? ᱱᱚᱝᱠᱟ ᱢᱤᱫᱴᱟᱝ ᱠᱚᱭᱯᱷᱚᱛ ᱵᱚ ᱠᱚᱭ ᱫᱟᱲᱮᱭᱟᱭᱟ᱾ ᱢᱮᱱᱠᱷᱟᱱ ᱱᱤᱛᱚᱝ ᱫᱚ ᱢᱤᱫᱴᱟᱝ ᱥᱟᱫᱷᱟᱨᱚᱱ ᱤᱭᱩᱴᱩᱵᱟᱨ ᱠᱟᱛᱮ ᱠᱚᱭᱯᱷᱚᱛ ᱫᱩᱥᱛᱚ ᱠᱚᱭ ᱵᱤᱰᱟᱹᱣ ᱮᱢ᱾ ᱦᱮᱸ ᱪᱮ ᱵᱟᱝ? ᱵᱟᱭ ᱮᱢᱟᱢᱟ᱾ ᱚᱠᱚᱭ ᱠᱟᱱᱟ? ᱯᱨᱚᱛᱷᱚᱢ ᱛᱚ ᱠᱩᱞᱤ ᱢᱮᱭᱟ ᱚᱠᱚᱭ᱾ ᱟᱵᱚ ᱡᱟᱦᱟᱸ ᱛᱤᱱᱟᱹᱜ ᱦᱚᱲᱟᱜ ᱢᱮᱥᱮᱡᱽ ᱟᱵᱚ ᱵᱚ ᱮᱢᱮᱜᱼᱟ, ᱫᱚ ᱱᱚᱰᱮ ᱢᱤᱫᱴᱟᱝ ᱱᱚᱝᱠᱟ ᱯᱨᱳᱜᱨᱟᱢ ᱦᱩᱭᱱᱟ, ᱱᱚᱰᱮ ᱢᱤᱫᱴᱟᱝ ᱱᱚᱝᱠᱟ ᱱᱟᱦᱟᱪᱟᱨ ᱦᱩᱭᱱᱟ, ᱦᱟᱸᱰᱮ ᱢᱤᱫᱴᱟᱝ ᱱᱚᱝᱠᱟ ᱱᱟᱦᱟᱪᱟᱨ ᱦᱩᱭᱱᱟ, ᱢᱤᱫᱴᱟᱝ ᱢᱮᱥᱮᱡᱽ ᱵᱚ ᱮᱢᱟ ᱠᱚ ᱠᱟᱱᱟ, ᱫᱤᱥᱚᱢ ᱦᱚᱲ ᱠᱚ ᱵᱟᱰᱟᱭᱮᱜᱼᱟ ᱫᱚ, ᱦᱮᱸ, ᱚᱱᱟ ᱮᱨᱤᱭᱟ ᱨᱮ ᱱᱚᱝᱠᱟ ᱢᱤᱫᱴᱟᱝ ᱜᱷᱚᱴᱚᱱᱟ ᱦᱩᱭᱩᱜ ᱠᱟᱱᱟ ᱢᱮᱱᱛᱮ᱾ ᱠᱤᱱᱛᱩ ᱚᱱᱟ ᱜᱷᱚᱴᱚᱱᱟ ᱤᱫᱤ ᱠᱟᱛᱮᱫ ᱜᱮ ᱟᱵᱚ ᱡᱟᱦᱟᱸᱭ ᱮᱥᱯᱤ ᱦᱩᱭᱩᱜ ᱪᱮ ᱢᱤᱫᱴᱟᱝ ᱠᱚᱞᱮᱠᱴᱚᱨ ᱦᱩᱭᱩᱜ, ᱵᱟᱵᱚ ᱠᱩᱞᱤ ᱫᱟᱲᱮᱭᱟᱭ ᱠᱟᱱᱟ, ᱵᱟᱵᱚ ᱠᱩᱥᱪᱮᱱ ᱠᱩᱠᱞᱤ ᱵᱟᱵᱚ ᱟᱹᱜᱩ ᱫᱟᱲᱮᱭᱟᱜ ᱠᱟᱱᱟ᱾ ᱟᱨ ᱵᱟᱵᱚ ᱟᱹᱜᱩ ᱫᱟᱲᱮᱭᱟᱜᱼᱟ, ᱵᱟᱠᱚ ᱮᱢᱚᱜᱼᱟ ᱮᱢ ᱦᱚᱸ᱾ ᱮᱠᱮᱵᱟᱨᱮ᱾ ᱚᱱᱟᱛᱮ ᱴᱤᱢ ᱪᱮᱫᱟᱜ ᱮᱢᱟᱢᱟᱭ? ᱚᱠᱚᱭ ᱠᱟᱱᱟᱢ ᱟᱢ? ᱴᱤᱢ ᱫᱚᱨᱠᱟᱨ ᱠᱟᱱᱟ, ᱡᱮᱛᱮ ᱦᱚᱲ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱡᱮᱛᱮ ᱢᱤᱫᱴᱟᱝ ᱴᱤᱢ ᱡᱩᱫᱤ ᱠᱚ ᱵᱮᱱᱟᱣᱟ ᱪᱮ, ᱢᱤᱫᱴᱟᱝ ᱮᱱᱠᱷᱟᱱ ᱫᱚ ᱨᱮᱡᱤᱥᱴᱨᱮᱥᱚᱱ ᱦᱚᱸᱵᱚ ᱫᱟᱲᱮᱭᱟᱜᱼᱟ, ᱢᱤᱫᱴᱟᱝ ᱣᱮᱵ ᱵᱚ ᱪᱟᱹᱞᱩ ᱫᱟᱲᱮᱭᱟᱜᱼᱟ᱾ ᱟᱨ ᱢᱤᱫᱴᱟᱝ ᱵᱮᱠᱛᱤᱜᱚᱛ ᱠᱟᱹᱢᱤ ᱡᱟᱦᱟᱸ, ᱚᱱᱟ ᱡᱩᱫᱤ ᱴᱤᱢ ᱠᱟᱹᱢᱤ ᱛᱮ ᱯᱚᱨᱤᱵᱚᱨᱛᱚᱱᱚᱜᱼᱟ, ᱮᱱᱠᱷᱟᱱ ᱚᱱᱟ ᱨᱮᱱᱟᱜ ᱨᱮᱡᱟᱞᱴ ᱵᱷᱮᱜᱟᱨ ᱜᱮ ᱧᱮᱞᱚᱜᱼᱟ᱾ ᱵᱩᱡᱷᱟᱹᱣ? ᱯᱩᱨᱟᱹ ᱵᱷᱮᱜᱟᱨ ᱜᱮ ᱧᱮᱞᱚᱜᱼᱟ᱾ ᱟᱨ ᱵᱟᱝᱠᱷᱟᱱ ᱫᱚ ᱡᱟᱦᱟᱸᱭ ᱜᱮᱵᱚ ᱢᱮᱱᱟ ᱢᱤᱫᱴᱟᱝ ᱥᱮᱴᱮᱞᱟᱭᱤᱴ ᱪᱮᱱᱮᱞ ᱮ ᱪᱟᱹᱞᱩᱭᱟ ᱪᱮ ᱦᱤᱡᱩᱜᱼᱟ, ᱚᱠᱚᱭ ᱱᱟᱦᱟᱜ ᱮ ᱠᱷᱩᱞᱟᱹᱭᱟ, ᱢᱮᱱᱠᱷᱟᱱ ᱚᱱᱟ ᱫᱚ ᱵᱟᱭ ᱥᱚᱢᱵᱷᱚᱵᱟ᱾ ᱱᱤᱛᱚᱝ ᱟᱵᱚᱨᱮᱱ ᱩᱱᱟᱹᱜ ᱴᱤᱵᱷᱤ ᱨᱮᱱ ᱧᱮᱧᱮᱞᱤᱭᱟᱹ ᱠᱚ, ᱴᱤᱵᱷᱤ ᱪᱟᱹᱞᱩ ᱦᱚᱲ ᱠᱚ ᱟᱵᱚ ᱠᱚᱢ ᱜᱮᱭᱟ ᱠᱚ᱾ ᱮᱱᱠᱷᱟᱱ ᱡᱟᱦᱟᱸ ᱞᱮᱠᱟ ᱟᱢᱮᱢ ᱩᱭᱦᱟᱹᱨ ᱠᱮᱫᱟᱢ ᱡᱮ ᱦᱚᱸᱜᱼᱚᱭ ᱱᱚᱣᱟ ᱴᱤᱢ ᱵᱚᱱ ᱛᱮᱭᱟᱨ ᱞᱮᱠᱷᱟᱱ ᱟᱹᱰᱤ ᱵᱮᱥ ᱢᱤᱫᱴᱟᱝ ᱟᱵᱚᱣᱟᱜ ᱡᱟᱦᱟᱸ ᱢᱤᱰᱤᱭᱟ ᱢᱮᱱᱟᱜᱼᱟ, ᱱᱚᱣᱟ ᱢᱤᱰᱤᱭᱟ ᱠᱮᱴᱮᱡᱚᱜᱼᱟ, ᱮᱱᱠᱷᱟᱱ ᱫᱚ ᱟᱵᱚ ᱡᱟᱦᱟᱸ ᱞᱮᱠᱟ ᱵᱚᱱ ᱠᱟᱹᱢᱤ ᱠᱟᱱᱟ, ᱦᱚᱲᱟᱜ ᱢᱮᱥᱮᱡᱽ ᱢᱟᱵᱚᱱ ᱥᱮᱴᱮᱨᱮᱫ ᱜᱮᱭᱟ ᱦᱚᱲ ᱴᱷᱮᱱ ᱡᱟᱦᱟᱸ ᱱᱟᱦᱟᱪᱟᱨ ᱦᱩᱭᱩᱜ ᱠᱟᱱᱟ, ᱚᱱᱟ ᱥᱟᱶ ᱥᱟᱶᱛᱮ ᱥᱚᱨᱠᱟᱨ ᱴᱷᱮᱱ ᱟᱵᱚᱣᱟᱜ ᱢᱤᱫᱴᱟᱝ ᱯᱨᱚᱵᱷᱟᱵᱽ ᱛᱟᱦᱮᱸ ᱫᱟᱲᱮᱭᱟᱜᱼᱟ, ᱥᱟᱱᱛᱟᱲᱤ ᱢᱤᱰᱤᱭᱟ ᱦᱟᱜ ᱥᱮ ᱥᱟᱱᱛᱟᱲ ᱠᱚᱣᱟᱜ ᱢᱤᱫᱴᱟᱝ ᱯᱨᱚᱵᱷᱟᱵᱽ ᱵᱚᱱ ᱜᱤᱰᱤ ᱫᱟᱲᱮᱭᱟᱜᱼᱟ ᱵᱚᱱ᱾ ᱮᱱᱠᱷᱟᱱ ᱱᱚᱣᱟ ᱮᱴᱟᱜ ᱡᱟᱦᱟᱸ ᱢᱤᱰᱤᱭᱟ ᱠᱚ ᱥᱮ ᱮᱴᱟᱜ ᱤᱭᱩᱴᱤᱭᱩᱵᱟᱨ ᱠᱚ ᱱᱤᱛ ᱫᱷᱟᱹᱵᱤᱡ ᱵᱟᱝ ᱠᱚ ᱩᱭᱦᱟᱹᱨ ᱥᱮᱴᱮᱨ ᱮᱫᱟ ᱥᱮ ᱱᱚᱣᱟ ᱠᱚ ᱤᱫᱤ ᱠᱟᱛᱮ ᱵᱟᱝ ᱠᱚ ᱛᱩᱱᱠᱷᱤ ᱛᱚᱞᱟᱥ ᱮᱫᱟ, ᱪᱮᱫ ᱮᱢ ᱢᱮᱱᱟ ᱱᱚᱣᱟ ᱠᱚ ᱤᱫᱤ ᱠᱟᱛᱮ? ᱱᱚᱣᱟ ᱫᱚ ᱟᱞᱟᱜᱽ ᱟᱞᱟᱜᱟᱜ ᱩᱭᱦᱟᱹᱨ ᱠᱟᱱᱟ, ᱦᱮᱸ ᱪᱮ? ᱢᱟᱱᱮ ᱢᱤᱫᱴᱟᱝ ᱥᱚᱢᱟᱡᱽ ᱵᱮᱥ ᱦᱚᱨᱛᱮ ᱥᱮᱴᱮᱨ ᱞᱟᱹᱜᱤᱫ ᱠᱷᱟᱱ ᱫᱚ, ᱡᱮ ᱢᱤᱫᱴᱟᱝ ᱩᱱᱱᱚᱛ ᱥᱚᱢᱟᱡᱽ ᱵᱮᱱᱟᱣ ᱞᱟᱹᱜᱤᱫ ᱠᱷᱟᱱ ᱫᱚ ᱢᱤᱰᱤᱭᱟ ᱦᱟᱜ ᱵᱷᱩᱢᱤᱠᱟ ᱱᱤᱦᱟᱹᱛᱤ ᱫᱚᱨᱠᱟᱨᱟ᱾ ᱮᱠᱮᱵᱟᱨᱮ᱾ ᱦᱮᱸ ᱥᱮ? ᱢᱤᱰᱤᱭᱟ ᱦᱟᱜ ᱵᱷᱩᱢᱤᱠᱟ ᱮᱠᱵᱟᱨ ᱫᱚᱨᱠᱟᱨ ᱜᱮᱭᱟ, ᱟᱵᱚᱥᱭᱚᱠ ᱢᱮᱱᱟᱜ ᱟᱠᱟᱫ᱾ ᱱᱤᱛᱚᱝ ᱟᱵᱚ ᱵᱷᱤᱛᱤᱨ ᱨᱮ ᱱᱚᱣᱟ ᱞᱮᱵᱮᱞ ᱥᱮᱴᱮᱨ ᱟᱠᱟᱱᱟ, ᱧᱮᱞ ᱵᱤᱱ᱾ ᱡᱩᱫᱤ 10 ᱥᱟᱞ ᱢᱟᱲᱟᱝ ᱵᱤᱱ ᱪᱟᱞᱟᱜᱼᱟ, ᱢᱤᱫᱴᱟᱝ ᱜᱟᱱ ᱢᱤᱰᱤᱭᱟ ᱵᱟᱠᱚ ᱛᱟᱦᱮᱸ ᱠᱟᱱᱟ᱾ ᱦᱮᱸ ᱪᱮ ᱵᱟᱝ? ᱯᱷᱮᱥᱵᱩᱠ ᱠᱚ ᱪᱟᱹᱞᱩᱭᱮᱫ ᱛᱟᱦᱮᱱ ᱜᱮ, ᱤᱭᱩᱴᱩᱵ ᱦᱚᱸᱵᱚ ᱪᱟᱹᱞᱩᱭᱮᱫ ᱛᱟᱦᱮᱱ ᱜᱮ, ᱢᱮᱱᱠᱷᱟᱱ ᱱᱚᱝᱠᱟ ᱱᱤᱭᱩᱡᱽ ᱞᱮᱠᱟ ᱛᱮᱫᱚ ᱵᱟᱠᱚ ᱪᱟᱹᱞᱩᱭᱮᱫ ᱛᱟᱦᱮᱸ ᱫᱚ᱾ 10 ᱥᱟᱞ ᱢᱟᱲᱟᱝ ᱡᱩᱫᱤ ᱵᱤᱱ, ᱱᱚᱣᱟ ᱡᱚ ᱵᱷᱤᱛᱤᱨ ᱨᱮ ᱡᱟᱦᱟᱸ ᱜᱮᱠᱚ ᱦᱮᱡ ᱟᱠᱟᱱᱟ, ᱱᱤᱛᱚᱝ ᱱᱚᱣᱟ ᱞᱮᱵᱮᱞ ᱛᱮ ᱥᱮᱴᱮᱨ ᱟᱠᱟᱱᱟ᱾ ᱦᱤᱡᱩᱜ ᱠᱟᱱ ᱥᱚᱢᱚᱭ ᱨᱮ ᱦᱚᱭᱛᱳ ᱟᱠᱚ ᱠᱚ ᱢᱮᱥᱟ ᱫᱟᱲᱮᱭᱟᱜᱼᱟ᱾ ᱦᱮᱸ ᱡᱮ, ᱵᱟᱹᱭ ᱵᱟᱹᱭ ᱛᱮ, ᱵᱟᱹᱭ ᱵᱟᱹᱭ ᱛᱮ ᱡᱟᱦᱟᱱᱟᱜ ᱜᱮ ᱢᱤᱫᱴᱟᱝ ᱢᱟᱲᱟᱝ ᱥᱮᱫ ᱜᱮ ᱪᱟᱞᱟᱜᱼᱟ, ᱛᱟᱭᱚᱢ ᱥᱮᱫ ᱫᱚ ᱵᱟᱭ ᱪᱟᱞᱟᱜᱼᱟ᱾ ᱦᱤᱡᱩᱜ ᱠᱟᱱ ᱥᱚᱢᱚᱭ ᱨᱮ ᱦᱚᱭᱛᱳ ᱠᱚ ᱢᱮᱥᱟ ᱫᱟᱲᱮᱭᱟᱜᱼᱟ᱾ ᱟᱨ ᱟᱵᱚ ᱦᱚᱸ ᱱᱚᱣᱟ ᱯᱨᱚᱥᱛᱟᱵ ᱵᱚ ᱮᱢᱟ ᱠᱚᱣᱟ ᱡᱮᱛᱮ, ᱢᱟᱱᱮ ᱢᱤᱫᱴᱟᱝ ᱠᱟᱛᱷᱟ ᱦᱚᱸᱵᱚ ᱫᱚᱦᱚᱭᱟ ᱡᱮᱛᱮ ᱤᱭᱩᱴᱩᱵᱟᱨ ᱠᱚ ᱛᱟᱞᱟᱨᱮ, ᱡᱟᱦᱟᱸ ᱟᱵᱚ ᱢᱤᱢᱤᱫᱴᱟᱝ ᱤᱱᱰᱤᱵᱷᱤᱡᱩᱣᱟᱞᱤ ᱵᱚ ᱠᱟᱹᱢᱤ ᱠᱟᱱᱟ, ᱱᱚᱣᱟ ᱡᱩᱫᱤ ᱢᱤᱫᱴᱟᱝ ᱴᱤᱢ ᱟᱠᱟᱨ ᱛᱮᱵᱚ ᱠᱟᱹᱢᱤᱭᱟ, ᱢᱮᱱᱠᱷᱟᱱ ᱫᱚ ᱟᱹᱰᱤ ᱢᱚᱡᱽᱵᱩᱛ ᱵᱚ ᱠᱟᱹᱢᱤ ᱫᱟᱲᱮᱭᱟᱜᱼᱟ᱾ ᱟᱨ ᱥᱚᱨᱠᱟᱨ ᱪᱮᱛᱟᱱ ᱨᱮᱦᱚᱸ ᱯᱨᱮᱥᱚᱨ ᱦᱚᱸᱵᱚ ᱟᱹᱜᱩ ᱫᱟᱲᱮᱭᱟᱜ ᱜᱮᱭᱟ᱾ ᱟᱨ ᱨᱮᱡᱤᱥᱴᱨᱮᱥᱚᱱ ᱠᱟᱛᱮ ᱡᱮᱛᱮ ᱯᱩᱨᱟᱹ ᱱᱤᱭᱩᱡᱽ ᱣᱮᱵ ᱱᱤᱭᱩᱡᱽ ᱵᱟᱞᱟ ᱞᱮᱠᱟ ᱟᱵᱚ ᱵᱚ ᱪᱟᱹᱞᱩ ᱫᱟᱲᱮᱭᱟᱜ ᱜᱮᱭᱟ᱾ ᱦᱮᱸ ᱥᱮ? ᱱᱚᱣᱟ ᱨᱮᱦᱚᱸ ᱩᱱᱠᱩ ᱦᱚᱸ ᱢᱟᱱᱮ ᱦᱤᱡᱩᱜ ᱫᱚᱨᱠᱟᱨ ᱠᱟᱱᱟ, ᱢᱟᱱᱮ ᱱᱚᱣᱟ ᱠᱟᱛᱷᱟ ᱟᱠᱚ ᱵᱤᱪᱟᱹᱨ ᱛᱮ ᱤᱫᱤ ᱦᱚᱸ ᱫᱚᱨᱠᱟᱨ ᱠᱟᱱᱟ᱾ ᱦᱮᱸ ᱥᱮ ᱵᱟᱝ? ᱱᱚᱣᱟ ᱨᱮᱢᱟ ᱯᱩᱭᱥᱟᱹ ᱟᱵᱚ ᱵᱚ ᱧᱮᱞᱮᱫ ᱜᱮᱭᱟ, ᱵᱟᱭ ᱧᱟᱢᱚᱜ ᱠᱟᱱᱟ, ᱵᱟᱭ ᱧᱟᱢᱚᱜ ᱠᱟᱱᱟ᱾ ᱟᱵᱚ ᱵᱚ ᱪᱷᱩᱴᱟᱹᱣ ᱟᱠᱟᱱ ᱜᱮᱭᱟ, ᱚᱲᱟᱜ ᱫᱩᱣᱟᱹᱨ ᱵᱟᱹᱜᱤ ᱠᱟᱛᱮᱫ ᱪᱮ ᱚᱲᱟᱜ ᱫᱩᱣᱟᱹᱨ ᱨᱮᱱᱟᱜ ᱠᱟᱹᱢᱤ ᱫᱟᱹᱢᱤ ᱵᱟᱹᱜᱤ ᱠᱟᱛᱮᱫ ᱪᱷᱩᱴᱟᱹᱣ ᱟᱠᱟᱱ ᱜᱮᱭᱟ ᱵᱚ᱾ ᱟᱨ ᱱᱚᱰᱮ ᱧᱟᱢᱚᱜᱼᱟ ᱱᱤᱛᱚᱝ ᱜᱮ ᱢᱮᱱᱛᱮ ᱚᱱᱠᱟ ᱵᱟᱹᱱᱩᱜᱼᱟ ᱠᱤᱪᱷᱤ ᱟᱥᱟ ᱫᱚ᱾ ᱦᱮᱸ ᱪᱮ? ᱦᱚᱭᱛᱳ ᱛᱟᱭᱚᱢ ᱵᱤᱫᱟᱹᱞ ᱡᱩᱫᱤ ᱢᱟᱨᱟᱝ ᱢᱤᱰᱤᱭᱟ ᱦᱟᱣᱩᱥ ᱞᱮᱠᱟ ᱵᱮᱱᱟᱣ ᱮᱱᱟ, ᱱᱩᱠᱩ ᱡᱚ ᱞᱟᱞᱟᱱ ᱴᱚᱯ ᱞᱮᱠᱟ, ᱱᱤᱭᱩᱡᱽ ᱠᱞᱤᱠ ᱞᱮᱠᱟ ᱡᱩᱫᱤ ᱦᱩᱭᱱᱟ, ᱮᱱᱠᱷᱟᱱ ᱫᱚ ᱦᱚᱭᱛᱳ ᱯᱩᱭᱥᱟᱹ ᱦᱤᱡᱩᱜ ᱜᱮᱭᱟ ᱛᱟᱭᱚᱢ ᱵᱤᱫᱟᱹᱞ᱾ ᱮᱠᱮᱵᱟᱨᱮ᱾ ᱚᱱᱟ ᱥᱟᱶᱛᱮ ᱦᱟᱸᱜ ᱱᱚᱰᱮ ᱡᱟᱦᱟᱸ ᱞᱮᱠᱟ ᱯᱩᱭᱥᱟᱹ ᱨᱮᱭᱟᱜ ᱠᱟᱛᱷᱟᱢ ᱟᱹᱜᱩ ᱠᱮᱫᱟ, ᱱᱚᱰᱮ ᱢᱤᱫ ᱵᱟᱨ ᱠᱟᱛᱷᱟ ᱟᱨᱦᱚᱸ ᱠᱞᱤᱭᱟᱨ ᱥᱟᱱᱟᱧᱟ ᱦᱟᱸᱜ᱾ ᱡᱟᱦᱟᱸ ᱞᱮᱠᱟ ᱫᱚ ᱱᱤᱛ ᱡᱟᱦᱟᱸᱭ ᱱᱤᱭᱩᱡᱽ ᱪᱮᱱᱮᱞ ᱠᱚᱠᱚ ᱪᱟᱹᱞᱩᱭᱮᱫᱟ, ᱤᱱᱰᱤᱵᱷᱤᱡᱩᱣᱟᱞ ᱠᱚ ᱪᱟᱹᱞᱩᱭᱮᱫᱟ, ᱟᱹᱰᱤ ᱵᱮᱥ ᱠᱚ ᱠᱟᱹᱢᱤᱭᱮᱫᱟ, ᱩᱱᱠᱩ ᱜᱨᱳ ᱦᱚᱸᱠᱚ ᱧᱟᱢ ᱟᱠᱟᱫ ᱜᱮᱭᱟ᱾ ᱮᱱᱠᱷᱟᱱ ᱩᱱᱠᱩ ᱯᱩᱭᱥᱟᱹ ᱦᱚᱸᱠᱚ ᱟᱨᱱᱤᱝ ᱮᱫ ᱜᱮᱭᱟ᱾ ᱮᱱᱠᱷᱟᱱ ᱩᱱᱠᱩ ᱫᱚ ᱱᱚᱣᱟ ᱨᱮ ᱪᱮᱫᱟᱜ ᱠᱚ ᱦᱤᱡᱩᱜᱼᱟ? ᱵᱟᱝ, ᱯᱩᱭᱥᱟᱹ ᱢᱟ ᱤᱱᱠᱚᱢᱚᱜ ᱜᱮᱭᱟ, ᱦᱮᱸ ᱥᱮ? ᱟᱹᱵᱤᱱ ᱡᱩᱫᱤ ᱥᱟᱨᱟ ᱜᱷᱟᱹᱲᱤᱡ ᱢᱤᱫᱴᱟᱝ ᱴᱨᱮᱱᱰᱤᱝ ᱴᱚᱯᱤᱠ ᱨᱮᱜᱮ ᱱᱤᱭᱩᱡᱽ ᱵᱤᱱ ᱵᱮᱱᱟᱣᱟ, ᱮᱱᱠᱷᱟᱱ ᱫᱚ ᱜᱨᱳ, ᱢᱟᱱᱮ ᱵᱷᱤᱭᱩ ᱵᱤᱱ ᱧᱟᱢ ᱜᱮᱭᱟ, ᱯᱩᱭᱥᱟᱹ ᱦᱚᱸ ᱧᱟᱢᱚᱜ ᱜᱮᱭᱟ᱾ ᱟᱨᱦᱚᱸ ᱡᱩᱫᱤ ᱚᱱᱠᱟ ᱠᱤᱪᱷᱤ ᱠᱷᱚᱡᱽ ᱛᱚᱞᱟᱥ ᱵᱤᱱ ᱦᱟᱛᱟᱣ ᱠᱟᱛᱮᱫ ᱨᱤᱯᱳᱨᱴᱤᱝ ᱵᱤᱱ ᱠᱚᱨᱟᱣᱟ, ᱦᱮᱸ ᱪᱮ, ᱢᱟᱱᱮ ᱚᱱᱟ ᱨᱮᱱᱟᱝ ᱦᱚᱸ ᱯᱩᱭᱥᱟᱹ ᱧᱟᱢᱚᱜ ᱜᱮᱭᱟ, ᱵᱷᱤᱭᱩ ᱰᱷᱮᱨᱚᱜ ᱜᱮᱭᱟ, ᱯᱩᱭᱥᱟᱹ ᱧᱟᱢᱚᱜᱼᱟ, ᱪᱮᱫ ᱦᱚᱸ ᱵᱟᱝ᱾ ᱠᱤᱱᱛᱩ ᱢᱤᱫᱴᱟᱝ ᱱᱤᱭᱩᱡᱽ ᱞᱮᱠᱟ, ᱡᱟᱦᱟᱸ ᱢᱤᱫᱴᱟᱝ ᱱᱩᱠᱩ ᱱᱤᱭᱩᱡᱽ ᱵᱟᱞᱟ ᱡᱟᱦᱟᱸ ᱞᱮᱠᱟ ᱠᱚ ᱪᱟᱹᱞᱩᱭᱟ, ᱟᱵᱚᱣᱟᱜ ᱯᱩᱨᱟᱹ ᱱᱤᱭᱩᱡᱽ ᱱᱮᱴᱣᱟᱨᱠ ᱛᱟᱠᱚ ᱛᱟᱦᱮᱱ ᱠᱟᱱᱟ, ᱚᱱᱠᱟ ᱫᱚ ᱵᱟᱭ ᱦᱩᱭ ᱫᱟᱲᱮᱭᱟᱜᱼᱟ᱾ ᱟᱵᱚ ᱱᱤᱛᱚᱝ ᱧᱮᱞ ᱢᱟ, NDTV ᱵᱟᱹᱜᱤ ᱠᱮᱜᱼᱟ ᱡᱮᱛᱮ ᱠᱷᱚᱱ ᱢᱟᱨᱟᱝ ᱨᱤᱯᱳᱨᱴᱟᱨ ᱤᱱᱰᱤᱭᱟ ᱨᱤᱱᱤᱡ ᱨᱚᱵᱤᱥ ᱠᱩᱢᱟᱨ᱾ ᱦᱮᱸ ᱪᱮ, ᱱᱤᱛᱚᱝ ᱟᱡ ᱢᱟᱱᱮ ᱢᱤᱫᱴᱟᱝ ᱤᱭᱩᱴᱩᱵᱟᱨ ᱜᱮ ᱪᱟᱹᱞᱩᱭᱮᱜᱼᱟ, ᱤᱭᱩᱴᱩᱵᱟᱨ ᱠᱟᱱᱟᱭ, ᱤᱭᱩᱴᱩᱵᱽ ᱜᱮ ᱪᱟᱹᱞᱩᱭᱮᱜᱼᱟ᱾ ᱟᱡ ᱦᱚᱸ ᱠᱷᱚᱞᱟ ᱠᱷᱩᱞᱤ ᱢᱮᱱᱮᱜᱼᱟ, ᱤᱧᱟᱹᱜ ᱩᱱᱟᱹᱜ ᱱᱤᱭᱩᱡᱽ ᱞᱮᱠᱟ ᱤᱧᱟᱹᱜ ᱩᱱᱟᱹᱜ ᱥᱳᱨᱥ ᱵᱟᱹᱱᱩᱜᱼᱟ, ᱪᱮ ᱩᱱᱟᱹᱜ ᱱᱤᱭᱩᱡᱽ ᱠᱟᱞᱮᱠᱥᱚᱱ ᱨᱮᱱᱟᱝ ᱢᱟᱫᱽᱫᱷᱚᱢ ᱛᱤᱧ ᱵᱟᱹᱱᱩᱜᱼᱟ, ᱡᱟᱦᱟᱸ ᱵᱟᱹᱧ ᱩᱫᱩᱜ ᱫᱟᱲᱮᱭᱟᱜᱼᱟ᱾ ᱦᱮᱸ ᱥᱮ? ᱚᱱᱟ ᱟᱡ ᱮ ᱞᱟᱹᱭᱮᱜᱼᱟ, ᱩᱱᱟᱹᱜ ᱤᱱᱯᱷᱚᱨᱢᱮᱥᱚᱱ ᱵᱟᱹᱧ ᱧᱟᱢ ᱫᱟᱲᱮᱭᱟᱜᱼᱟ᱾ ᱟᱡ ᱦᱚᱸ ᱚᱱᱟᱭ ᱞᱟᱹᱭᱮᱜᱼᱟ᱾ ᱢᱮᱱᱠᱷᱟᱱ ᱟᱵᱚ ᱪᱮᱫ ᱩᱱᱤ ᱠᱷᱚᱱ ᱢᱟᱨᱟᱝ ᱤᱭᱩᱴᱩᱵᱟᱨ ᱜᱮ ᱱᱩᱠᱩ? ᱦᱮᱸ ᱥᱮ ᱵᱟᱝ? ᱵᱟᱝ ᱠᱟᱱᱟ ᱵᱚ᱾ ᱟᱵᱚ ᱦᱚᱸ ᱩᱱᱟᱹᱜ ᱠᱷᱚᱱ ᱫᱚ ᱵᱟᱵᱚ ᱢᱟᱨᱟᱝ ᱫᱟᱲᱮᱭᱟᱜᱼᱟ᱾ ᱟᱵᱚ ᱢᱤᱫᱴᱟᱝ ᱢᱟᱱᱮ ᱯᱩᱨᱟᱹ ᱱᱤᱭᱩᱡᱽ ᱱᱮᱴᱣᱟᱨᱠ ᱜᱮ ᱡᱩᱫᱤ ᱵᱮᱱᱟᱣ ᱛᱤᱸᱜᱩ ᱠᱮᱴᱮᱡ ᱠᱷᱟᱱ ᱫᱚ ᱴᱤᱢ ᱞᱟᱹᱠᱛᱤᱭᱟ᱾ ᱦᱮᱸ ᱪᱮ? ᱟᱨ ᱡᱟᱦᱟᱸᱭ ᱜᱮ ᱢᱟᱲᱟᱝ ᱰᱮᱰᱤᱠᱮᱴ ᱠᱟᱛᱮ ᱠᱚ ᱚᱰᱚᱠᱚᱜ ᱠᱟᱱᱟ, ᱱᱩᱠᱩ ᱠᱚᱜᱮ ᱢᱟᱲᱟᱝ ᱠᱚ ᱡᱩᱲᱟᱹᱜᱼᱟ, ᱛᱚᱵᱮ ᱱᱟᱝ ᱱᱚᱣᱟ ᱠᱮᱴᱮᱡᱚᱜᱼᱟ᱾ ᱟᱨ ᱵᱟᱝᱠᱷᱟᱱ ᱫᱚ ᱚᱠᱚᱭ ᱢᱤᱫ ᱦᱚᱲᱮ ᱚᱰᱚᱠᱚᱜᱼᱟ, ᱡᱮᱛᱮ ᱦᱚᱲ ᱫᱚᱨᱢᱟ ᱮᱢ ᱠᱟᱛᱮ ᱮ ᱠᱟᱹᱢᱤ ᱦᱚᱪᱚ ᱠᱚᱣᱟ, ᱢᱮᱱᱠᱷᱟᱱ ᱚᱠᱚᱭ ᱚᱰᱚᱠᱚᱜᱼᱟᱭ, ᱯᱩᱭᱥᱟᱹᱭ ᱠᱷᱚᱨᱪᱟᱭᱟ, ᱚᱠᱚᱭ ᱴᱷᱮᱱ ᱟᱨ ᱯᱩᱭᱥᱟᱹ ᱢᱮᱱᱟᱜᱼᱟ? ᱦᱮᱸ ᱪᱮ? ᱮᱠᱮᱵᱟᱨᱮ᱾ ᱟᱵᱚ ᱦᱚᱲ ᱴᱷᱮᱱ ᱩᱱᱟᱹᱜ ᱯᱩᱭᱥᱟᱹ ᱵᱟᱹᱱᱩᱜᱼᱟ᱾ ᱟᱵᱚ ᱦᱚᱲ ᱢᱟᱨᱟᱝ ᱢᱟᱨᱟᱝ ᱤᱱᱰᱟᱥᱴᱨᱤ ᱢᱮᱱ ᱪᱮ ᱵᱤᱡᱽᱱᱮᱥ ᱢᱮᱱ ᱫᱚ ᱵᱟᱹᱱᱩᱜ ᱟᱠᱟᱫ ᱠᱚᱣᱟ᱾ ᱟᱵᱚᱨᱮᱱ ᱢᱟᱨᱟᱝ ᱢᱟᱨᱟᱝ ᱚᱯᱷᱤᱥᱚᱨ ᱢᱮᱱᱟᱜ ᱟᱠᱟᱫ ᱠᱚᱣᱟ, IPS, IAS ᱟᱠᱟᱱᱟ ᱠᱚ, ᱦᱮᱸ ᱪᱮ, ᱚᱯᱷᱤᱥᱚᱨ ᱢᱮᱱᱟᱜ ᱟᱠᱟᱫ, ᱠᱤᱱᱛᱩ ᱵᱤᱡᱽᱱᱮᱥ ᱢᱮᱱ ᱫᱚ ᱟᱹᱣᱨᱤ ᱱᱟᱦᱟᱜ ᱠᱚ ᱧᱮᱞ ᱧᱟᱢᱚᱜᱼᱟ᱾ ᱟᱫᱚ ᱩᱱᱠᱩ ᱠᱚ ᱯᱩᱭᱥᱟᱹ ᱠᱚ ᱠᱷᱚᱨᱪᱟᱭᱟ ᱪᱮ ᱱᱚᱰᱮ ᱠᱚ ᱱᱚᱣᱟ ᱠᱚ ᱪᱟᱹᱞᱩᱭᱟ, ᱚᱱᱠᱟ ᱵᱟᱭ ᱵᱩᱡᱷᱟᱹᱜ ᱠᱟᱱᱟ᱾ ᱚᱱᱟᱛᱮ ᱛᱤᱱᱟᱹᱜ ᱜᱟᱱ ᱰᱮᱰᱤᱠᱮᱴ ᱦᱚᱲ ᱜᱮ ᱚᱰᱚᱠ ᱠᱟᱛᱮ ᱱᱚᱣᱟ ᱫᱚ ᱢᱟᱲᱟᱝ ᱥᱮᱫ ᱟᱨᱦᱚᱸ ᱞᱟᱦᱟ ᱫᱚᱨᱠᱟᱨ᱾ ᱱᱤᱛᱚᱜ ᱡᱟᱦᱟᱸ ᱞᱮᱵᱮᱞ ᱨᱮ ᱢᱮᱱᱟᱜᱼᱟ ᱪᱮ, ᱱᱚᱣᱟ ᱞᱮᱵᱮᱞ ᱠᱷᱚᱱ ᱢᱟᱲᱟᱝ ᱥᱮᱫ ᱤᱫᱤ ᱫᱚᱨᱠᱟᱨ ᱠᱟᱱᱟ᱾ ᱢᱤᱫᱴᱟᱝ ᱢᱤᱰᱤᱭᱟ ᱞᱟᱦᱟ ᱥᱮᱱ ᱪᱟᱞᱟᱣ ᱞᱮᱱᱠᱷᱟᱱ ᱟᱥᱛᱮ ᱟᱥᱛᱮ ᱟᱵᱚᱱᱟᱜ ᱥᱚᱢᱟᱡᱽ ᱦᱚᱸ ᱞᱟᱦᱟ ᱥᱮᱱ ᱪᱟᱞᱟᱜᱼᱟ, ᱚᱱᱟ ᱥᱟᱶᱛᱮ ᱟᱵᱚᱱᱟᱜ ᱠᱟᱛᱷᱟ ᱞᱟᱦᱟ ᱥᱮᱱ ᱪᱟᱞᱟᱜᱼᱟ, ᱟᱵᱚᱱᱟᱜ ᱡᱟᱦᱟᱸ ᱠᱟᱛᱷᱟ ᱠᱚ ᱵᱟᱝ ᱠᱚ ᱵᱟᱛᱟᱣ ᱮᱫᱟ, ᱚᱱᱟ ᱠᱚ ᱵᱟᱛᱟᱣ ᱞᱟᱜᱟᱣ ᱟᱠᱚᱣᱟ᱾ ᱪᱮᱫᱟᱜ ᱥᱮ ᱱᱤᱛᱚᱜ ᱢᱤᱰᱤᱭᱟ ᱠᱮᱴᱮᱡ ᱵᱟᱹᱪᱩᱜ ᱛᱟᱵᱚᱱ ᱛᱮ ᱱᱚᱣᱟ ᱠᱚ ᱵᱟᱝ ᱧᱮᱞᱚᱜ ᱠᱟᱱᱟ᱾ ᱮᱱᱠᱷᱟᱱ ᱢᱩᱪᱟᱹᱫ ᱨᱮ ᱦᱟᱸᱜ, ᱮᱠᱮᱵᱟᱨᱮ ᱠᱟᱛᱷᱟ ᱵᱚᱱ ᱱᱚᱡᱚᱨ ᱟᱠᱟᱫ ᱪᱮ ᱵᱟᱝᱜᱮ, ᱱᱚᱣᱟ ᱠᱚ ᱡᱟᱦᱟᱸ ᱟᱵᱚ ᱵᱚᱱ ᱨᱤᱯᱳᱨᱴᱤᱝ ᱮᱫ ᱫᱚ, ᱱᱚᱣᱟ ᱨᱮᱱᱟᱜ ᱪᱮᱫ ᱯᱨᱚᱵᱷᱟᱵᱽ ᱵᱟᱭ ᱧᱩᱨᱩᱜ ᱠᱟᱱᱛᱮ ᱥᱚᱨᱠᱟᱨ ᱴᱷᱮᱱ? ᱧᱩᱨᱩᱜ ᱠᱟᱱᱟ᱾ ᱱᱩᱠᱩ ᱵᱟᱫᱽᱫᱷᱚᱜ ᱟᱠᱚ, ᱵᱟᱫᱽᱫᱷᱚᱜ ᱟᱠᱚ ᱥᱟᱱᱛᱟᱲᱤ ᱴᱨᱟᱱᱥᱞᱮᱴᱚᱨ ᱫᱚᱦᱚ ᱞᱟᱹᱜᱤᱫ᱾ ᱵᱩᱡᱷᱟᱹᱣ ᱪᱮ? ᱵᱟᱫᱽᱫᱷᱚᱜ ᱟᱠᱚ ᱱᱩᱠᱩ ᱥᱟᱱᱛᱟᱲᱤ ᱴᱨᱟᱱᱥᱞᱮᱴᱚᱨ ᱫᱚᱦᱚ ᱞᱟᱹᱜᱤᱫ, ᱟᱨ ᱩᱱᱠᱩ ᱴᱨᱟᱱᱥᱞᱮᱴᱚᱨ ᱦᱚᱸᱠᱚ ᱱᱤᱡᱩᱠᱛᱤ ᱠᱚᱜᱮᱭᱟ, ᱵᱟᱫᱽᱫᱷᱚ ᱠᱟᱛᱮ ᱠᱚ ᱱᱤᱡᱩᱠᱛᱤ ᱠᱚᱜᱮᱭᱟ᱾ ᱟᱨ ᱱᱚᱣᱟ ᱨᱮᱱᱟᱜ ᱯᱨᱚᱵᱷᱟᱵᱽ ᱧᱩᱨᱩᱜ ᱠᱟᱱ ᱜᱮᱭᱟ᱾ ᱟᱨ ᱱᱚᱣᱟ ᱦᱤᱡᱩᱜ ᱠᱟᱱ ᱤᱞᱮᱠᱥᱚᱱ ᱨᱮᱦᱚᱸ ᱱᱟᱜ ᱱᱚᱣᱟ ᱟᱵᱚ ᱡᱟᱦᱟᱸ ᱢᱤᱰᱤᱭᱟ ᱠᱟᱛᱮ ᱵᱚ ᱠᱚᱵᱷᱚᱨᱮᱜᱼᱟ, ᱡᱟᱦᱟᱸ ᱵᱚ ᱥᱚᱢᱟᱞᱳᱪᱚᱱᱟᱭᱮᱫ ᱠᱚᱣᱟ, ᱱᱚᱣᱟ ᱨᱮᱱᱟᱜ ᱯᱨᱚᱵᱷᱟᱵᱽ ᱦᱚᱸ ᱧᱮᱞᱚᱜ ᱜᱮᱭᱟ᱾ ᱦᱚᱲ ᱵᱷᱤᱛᱤᱨ ᱨᱮ ᱪᱟᱨᱪᱟ ᱦᱩᱭᱩᱜ ᱠᱟᱱᱟ, ᱟᱵᱚ ᱡᱟᱦᱟᱸ ᱵᱚ ᱠᱚᱵᱷᱚᱨᱮᱜᱼᱟ ᱱᱚᱣᱟ ᱠᱟᱛᱷᱟ, ᱦᱚᱲ ᱵᱷᱤᱛᱤᱨ ᱨᱮᱦᱚᱸ ᱪᱟᱨᱪᱟ ᱦᱩᱭᱩᱜ ᱠᱟᱱᱟ, ᱟᱠᱚ ᱠᱚ ᱧᱮᱞᱮᱜᱼᱟ ᱡᱤᱱᱤᱥᱴᱟ᱾ ᱵᱩᱡᱷᱟᱹᱣ ᱪᱮ? ᱮᱠᱮᱵᱟᱨᱮ᱾ ᱟᱨ ᱮᱠᱮᱵᱟᱨᱮ᱾ ᱮᱱᱠᱷᱟᱱ ᱟᱨᱦᱚᱸ ᱡᱩᱫᱤ ᱱᱚᱣᱟ ᱢᱤᱫᱴᱟᱝ ᱢᱤᱰᱤᱭᱟ ᱟᱠᱟᱨ ᱛᱮᱵᱚᱱ ᱠᱟᱹᱢᱤᱭᱟ ᱥᱮ ᱢᱤᱫᱴᱟᱝ ᱜᱨᱩᱯ ᱞᱮᱠᱟᱛᱮ ᱵᱚᱱ ᱠᱟᱹᱢᱤᱭᱟ, ᱮᱱᱠᱷᱟᱱ ᱦᱤᱡᱩᱜ ᱠᱟᱱ ᱫᱤᱱ ᱨᱮ ᱥᱚᱨᱠᱟᱨ ᱴᱷᱮᱱ ᱫᱚᱢᱮ ᱢᱤᱫᱴᱟᱝ ᱯᱨᱚᱵᱷᱟᱵᱽ ᱵᱚᱱ ᱮᱢ ᱫᱟᱲᱮᱭᱟᱜᱼᱟ, ᱟᱨᱦᱚᱸ ᱡᱟᱹᱥᱛᱤ ᱠᱷᱚᱱᱟᱜ ᱡᱟᱹᱥᱛᱤ ᱰᱮᱵᱷᱞᱚᱯ ᱦᱚᱸ ᱰᱮᱵᱷᱞᱚᱯᱚᱜᱼᱟ ᱱᱚᱣᱟ ᱠᱷᱚᱱᱟᱜ ᱫᱚ, ᱱᱚᱣᱟ ᱦᱚᱸ ᱵᱩᱡᱷᱟᱹᱜ ᱠᱟᱱᱟ᱾ ᱮᱱᱠᱷᱟᱱ ᱢᱩᱪᱟᱹᱫ ᱨᱮ ᱛᱮᱦᱮᱧ ᱡᱟᱦᱟᱸ ᱞᱮᱠᱟ ᱟᱵᱚᱨᱮᱱ ᱦᱟᱸᱜ ᱢᱤᱰᱤᱭᱟ ᱵᱚᱭᱦᱟ ᱢᱤᱥᱤ ᱠᱚ ᱥᱟᱢᱟᱝ ᱠᱚ ᱦᱤᱡᱩᱜ ᱠᱟᱱᱟ, ᱤᱭᱩᱴᱤᱭᱩᱵ ᱨᱮᱠᱚ ᱠᱟᱹᱢᱤᱭᱮᱫ ᱛᱟᱵᱚᱱᱟ, ᱢᱩᱪᱟᱹᱫ ᱨᱮ ᱩᱱᱠᱩ ᱠᱚ ᱪᱮᱫ ᱢᱮᱥᱮᱡᱽ ᱮᱢ ᱮᱢᱟ ᱠᱚᱣᱟ ᱛᱮᱦᱮᱧᱟᱜ ᱱᱚᱣᱟ ᱟᱢᱟᱜ ᱜᱟᱞᱢᱟᱨᱟᱣ ᱛᱷᱨᱩ ᱛᱮ? ᱟᱨ ᱡᱩᱫᱤ ᱥᱟᱹᱨᱤᱜᱮ ᱱᱚᱝᱠᱟ ᱦᱩᱭᱩᱜᱼᱟ, ᱮᱱᱠᱷᱟᱱ ᱢᱟ ᱟᱹᱰᱤᱜᱮ ᱟᱵᱚᱱᱟᱜ ᱥᱚᱢᱟᱡᱽ, ᱚᱱᱟ ᱥᱟᱶᱛᱮ ᱟᱵᱚᱱᱟᱜ ᱡᱟᱦᱟᱸ ᱠᱟᱹᱢᱤ ᱦᱚᱨᱟ ᱠᱚ, ᱚᱱᱟ ᱟᱹᱰᱤ ᱥᱮᱱ, ᱟᱹᱰᱤ ᱛᱮᱫ ᱜᱮ ᱞᱟᱦᱟᱜᱼᱟ᱾ ᱚᱱᱟ ᱥᱟᱶᱛᱮ ᱡᱟᱦᱟᱸᱭ ᱠᱚ ᱞᱟᱛᱟᱨ ᱨᱮ ᱢᱮᱱᱟᱜ ᱠᱚᱣᱟ ᱱᱤᱛ ᱫᱷᱟᱹᱵᱤᱡ ᱛᱮ, ᱡᱟᱦᱟᱸᱭ ᱫᱚ ᱱᱤᱛ ᱫᱷᱟᱹᱵᱤᱡ ᱛᱮ ᱡᱟᱦᱟᱸ ᱞᱮᱠᱟᱱᱟᱜ ᱥᱩᱡᱳᱜᱽ ᱥᱩᱵᱤᱫᱷᱟ ᱵᱟᱠᱚ ᱧᱟᱢ ᱮᱫᱟ, ᱩᱱᱠᱩ ᱦᱚᱸᱠᱚ ᱧᱟᱢᱟ ᱠᱚ ᱱᱚᱣᱟ ᱢᱟᱫᱽᱫᱷᱚᱢ ᱛᱮ᱾ ᱮᱠᱮᱵᱟᱨᱮ ᱢᱩᱪᱟᱹᱫ ᱨᱮ ᱪᱮᱫ ᱢᱮᱥᱮᱡᱽ ᱮᱢ ᱫᱚᱦᱚ ᱟᱠᱚᱣᱟ? ᱢᱮᱥᱮᱡᱽ ᱱᱚᱣᱟ ᱜᱮ ᱢᱩᱪᱟᱹᱫ ᱨᱤᱧ ᱮᱢᱟ ᱠᱚᱣᱟ, ᱫᱚ ᱟᱵᱚ ᱡᱟᱦᱟᱸ ᱤᱱᱰᱤᱵᱷᱤᱡᱩᱣᱟᱞᱤ ᱵᱚ ᱠᱟᱹᱢᱤ ᱠᱟᱱᱟ, ᱦᱮᱸ ᱥᱮ, ᱤᱱᱰᱤᱵᱷᱤᱡᱩᱣᱟᱞᱤ ᱠᱟᱹᱢᱤ ᱟᱨ ᱢᱤᱫᱴᱟᱝ ᱴᱤᱢ ᱟᱛᱮ ᱠᱟᱹᱢᱤ, ᱱᱚᱣᱟ ᱢᱟᱱᱮ ᱟᱹᱰᱤ ᱴᱤᱢ ᱟᱛᱮ ᱡᱩᱫᱤ ᱵᱚ ᱠᱟᱹᱢᱤᱭᱟ, ᱤᱱᱰᱤᱵᱷᱤᱡᱩᱣᱟᱞᱤ ᱦᱚᱸᱵᱚ ᱠᱟᱹᱢᱤ ᱠᱟᱱ ᱜᱮᱭᱟ, ᱟᱹᱰᱤ ᱢᱟᱨᱟᱝ ᱢᱟᱨᱟᱝ ᱠᱟᱹᱢᱤ ᱵᱚ ᱠᱟᱹᱢᱤᱭᱮᱫ ᱜᱮᱭᱟ, ᱦᱮᱸ ᱥᱮ ᱵᱟᱝ? ᱢᱟᱨᱟᱝ ᱢᱟᱨᱟᱝ ᱠᱟᱛᱷᱟ ᱵᱚ ᱨᱟᱠᱟᱵᱮᱫ ᱜᱮᱭᱟ, ᱟᱨ ᱢᱟᱨᱟᱝ ᱢᱟᱨᱟᱝ ᱧᱮᱞᱚᱜ ᱠᱟᱱ ᱞᱮᱠᱟᱱ ᱠᱟᱹᱢᱤ ᱦᱚᱸᱵᱚ ᱠᱟᱹᱢᱤᱭᱮᱫ ᱜᱮᱭᱟ, ᱡᱟᱦᱟᱸ ᱢᱤᱢᱤᱫᱴᱟᱝ ᱵᱷᱤᱰᱤᱭᱳ ᱛᱮ ᱯᱨᱚᱵᱷᱟᱵᱽ ᱦᱚᱸ ᱧᱩᱨᱩᱜ ᱠᱟᱱ ᱜᱮᱭᱟ᱾ ᱢᱮᱱᱠᱷᱟᱱ ᱢᱤᱫᱴᱟᱝ ᱴᱤᱢ ᱡᱩᱫᱤ ᱠᱟᱹᱢᱤᱭᱟᱭ, ᱦᱮᱸ ᱪᱮ, ᱟᱨ ᱢᱤᱫᱴᱟᱝ ᱨᱮᱡᱤᱥᱴᱨᱮᱥᱚᱱ ᱥᱚᱝᱥᱛᱷᱟ ᱠᱟᱛᱮ, ᱨᱮᱡᱤᱥᱴᱨᱮᱥᱚᱱ ᱠᱟᱛᱮ ᱡᱩᱫᱤ ᱢᱤᱫᱴᱟᱝ ᱦᱤᱡᱩᱜᱼᱟ, ᱮᱱᱠᱷᱟᱱ ᱱᱚᱣᱟ ᱨᱮᱱᱟᱜ ᱯᱨᱚᱵᱷᱟᱵᱽ ᱟᱨᱦᱚᱸ ᱢᱟᱱᱮ ᱟᱹᱰᱤ ᱵᱟᱝ ᱴᱷᱤᱠ ᱥᱚᱨᱠᱟᱨ ᱴᱷᱮᱱ ᱧᱩᱨᱩᱜᱼᱟ, ᱪᱮ ᱟᱵᱚᱣᱟᱜ ᱥᱚᱢᱟᱡᱽ ᱢᱤᱫᱴᱟᱝ ᱵᱮᱥ ᱰᱟᱦᱟᱨ ᱥᱮᱫ ᱢᱟᱱᱮ ᱞᱟᱦᱟᱱᱛᱤ ᱞᱟᱹᱜᱤᱫ ᱱᱚᱣᱟ ᱟᱹᱰᱤ ᱜᱚᱲᱚᱭ ᱮᱢᱚᱜᱼᱟ ᱟᱵᱚᱣᱟᱜ ᱢᱤᱫᱴᱟᱝ ᱴᱤᱢ᱾ ᱚᱱᱟᱛᱮ ᱡᱮᱛᱮᱧ ᱱᱮᱦᱚᱨ ᱠᱚᱣᱟ, ᱡᱩᱫᱤ ᱱᱚᱣᱟ ᱠᱟᱛᱷᱟ ᱨᱮ ᱥᱚᱦᱚᱢᱚᱛᱤ ᱠᱚ ᱛᱟᱦᱮᱱᱟ, ᱮᱱᱠᱷᱟᱱ ᱟᱠᱚ ᱵᱤᱪᱟᱹᱨ ᱛᱮᱠᱚ ᱤᱫᱤ ᱢᱟ, ᱦᱮᱸ ᱪᱮ, ᱵᱤᱪᱟᱹᱨ ᱛᱮᱠᱚ ᱤᱫᱤ ᱢᱟ᱾ ᱟᱨ ᱢᱟᱱᱮ ᱱᱚᱣᱟ ᱢᱤᱫ ᱴᱤᱢ ᱣᱟᱨᱠ ᱡᱟᱦᱟᱸ ᱵᱚ ᱢᱮᱱᱮᱜᱼᱟ, ᱱᱚᱣᱟ ᱠᱟᱛᱷᱟ ᱵᱤᱪᱟᱹᱨ ᱛᱮᱠᱚ ᱤᱫᱤ ᱢᱟ᱾ ᱟᱨ ᱵᱤᱪᱟᱹᱨ ᱛᱮ ᱤᱫᱤ ᱠᱟᱛᱮ ᱡᱩᱫᱤ ᱟᱠᱚ ᱥᱚᱦᱚᱢᱚᱛᱤ ᱟᱠᱚ, ᱮᱱᱠᱷᱟᱱ ᱢᱤᱫᱴᱟᱝ ᱴᱤᱢ ᱦᱚᱸ ᱵᱮᱱᱟᱜ ᱜᱮᱭᱟ᱾ ᱱᱤᱛᱚᱝ ᱱᱚᱣᱟ ᱥᱴᱮᱡᱽ ᱨᱮ ᱥᱮᱴᱮᱨ ᱟᱠᱟᱱᱟ ᱢᱤᱰᱤᱭᱟ ᱵᱟᱞᱟ ᱠᱚᱣᱟᱜ, ᱟᱵᱚ ᱤᱭᱩᱴᱩᱵᱟᱨ ᱠᱚᱣᱟᱜ, ᱡᱟᱦᱟᱸ ᱜᱮ ᱱᱤᱛᱚᱜ ᱵᱚ ᱠᱟᱹᱢᱤ ᱠᱟᱱᱟ, ᱱᱤᱛᱚᱝ ᱱᱚᱣᱟ ᱞᱮᱵᱮᱞ ᱛᱮᱵᱚ ᱥᱮᱴᱮᱨ ᱮᱱᱟ᱾ ᱦᱮᱸ ᱪᱮ? ᱤᱭᱩᱴᱩᱵᱽ ᱨᱮᱵᱚ ᱱᱤᱭᱩᱡᱽ ᱵᱚ ᱪᱟᱹᱞᱩ ᱠᱮᱜᱼᱟ, ᱯᱷᱮᱥᱵᱩᱠ ᱨᱮ ᱱᱤᱭᱩᱡᱽ ᱵᱚ ᱪᱟᱹᱞᱩ ᱠᱮᱜᱼᱟ, ᱱᱚᱣᱟ ᱞᱮᱵᱮᱞ ᱛᱮ ᱱᱤᱛᱚᱝ ᱵᱚ ᱥᱮᱴᱮᱨ ᱟᱠᱟᱱᱟ᱾ ᱦᱮᱸ ᱪᱮ? ᱱᱚᱣᱟ ᱦᱤᱡᱩᱜ ᱠᱟᱱ ᱥᱚᱢᱚᱭ ᱨᱮ ᱟᱨᱦᱚᱸ ᱪᱮᱛᱟᱱ ᱥᱮᱫ ᱜᱮ ᱨᱟᱠᱟᱵ ᱤᱫᱤᱜᱼᱟ, ᱢᱟᱱᱮ ᱦᱟᱭ ᱞᱮᱵᱮᱞ ᱥᱮᱫ ᱜᱮ ᱨᱟᱠᱟᱵ ᱤᱫᱤᱜᱼᱟ, ᱞᱟᱛᱟᱨ ᱥᱮᱫ ᱫᱚ ᱵᱟᱭ ᱰᱟᱣᱩᱱ᱾ ᱚᱱᱟᱛᱮ ᱱᱮᱦᱚᱨ ᱮᱠᱮᱵᱟᱨᱮ᱾ ᱱᱚᱣᱟ ᱞᱮᱵᱮᱞ ᱠᱷᱚᱱ ᱡᱟᱦᱟᱸ ᱢᱮᱱᱟᱜᱼᱟ, ᱟᱨᱦᱚᱸ ᱪᱮᱛᱟᱱ ᱞᱮᱵᱮᱞ ᱤᱫᱤ ᱞᱟᱹᱜᱤᱫ ᱵᱚ ᱩᱭᱦᱟᱹᱨᱚᱜ ᱢᱟ᱾ ᱮᱠᱟᱞ᱾ ᱟᱭᱢᱟ ᱟᱭᱢᱟ ᱥᱟᱨᱦᱟᱣ ᱨᱚᱢᱮᱥ ᱜᱚᱢᱠᱮ᱾ ᱛᱮᱦᱮᱧ ᱮᱱᱠᱷᱟᱱ ᱱᱚᱰᱮ ᱠᱷᱚᱱᱟᱜ ᱵᱩᱡᱷᱟᱹᱣ ᱮᱱᱟ, ᱡᱟᱦᱟᱸ ᱞᱮᱠᱟ ᱟᱵᱚᱱᱟᱜ ᱡᱟᱦᱟᱸ ᱢᱤᱰᱤᱭᱟ ᱞᱟᱭᱤᱱ ᱡᱩᱫᱤ ᱢᱮᱱᱟᱜ ᱛᱟᱵᱚᱱᱟ, ᱚᱱᱟ ᱟᱨᱦᱚᱸ ᱪᱮᱛᱟᱱ ᱞᱮᱵᱮᱞ ᱨᱮ ᱪᱤᱠᱟᱹ ᱞᱮᱠᱟᱛᱮ ᱥᱮᱱᱚᱜᱼᱟ, ᱚᱱᱟ ᱵᱚᱱ ᱩᱭᱦᱟᱹᱨ ᱢᱟ᱾ ᱟᱨ ᱡᱟᱦᱟᱸ ᱞᱮᱠᱟ ᱱᱚᱣᱟ ᱴᱤᱢ ᱣᱟᱨᱠ ᱨᱮᱱᱟᱜ ᱠᱟᱛᱷᱟ, ᱱᱚᱣᱟ ᱱᱟᱥᱮ ᱫᱷᱟᱨᱟ ᱵᱚᱱ ᱩᱭᱦᱟᱹᱨ ᱢᱟ, ᱩᱭᱦᱟᱹᱨ ᱛᱟᱭᱚᱢ ᱦᱟᱸᱜ ᱟᱵᱚ ᱱᱚᱣᱟ ᱠᱚ ᱤᱫᱤ ᱠᱟᱛᱮᱫ ᱟᱨᱦᱚᱸ ᱵᱚᱱ ᱠᱟᱛᱷᱟᱜᱼᱟ᱾ ᱮᱱᱠᱷᱟᱱ ᱱᱚᱣᱟ ᱠᱚ ᱤᱫᱤ ᱠᱟᱛᱮᱫ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱟᱨ ᱥᱩᱫᱷᱩ ᱫᱚᱨᱥᱚᱠ ᱟᱞᱚᱯᱮ ᱛᱟᱦᱮᱱᱟ, ᱱᱚᱣᱟ ᱤᱫᱤ ᱠᱟᱛᱮᱫ ᱩᱭᱦᱟᱹᱨ ᱛᱟᱵᱚᱱ ᱯᱮ, ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾